ᱚᱠᱟᱨᱮ ᱚᱠᱟᱨᱮ ᱠᱚᱨᱚᱢ ᱛᱤᱢᱤᱱᱤ ᱡᱷᱟᱹᱞ ᱨᱮ ᱵᱚᱸᱜᱟ ᱵᱩᱨᱩ, ᱥᱚᱨᱚᱠ ᱱᱚᱨᱚᱠ ᱫᱚ ᱵᱚᱭᱦᱟ ᱛᱤᱢᱤᱱᱤ ᱥᱟᱺᱜᱤᱧ ᱨᱮ᱾ ᱥᱚᱨᱚᱠ ᱱᱚᱨᱚᱠ ᱫᱚ ᱵᱚᱭᱦᱟ ᱛᱤᱢᱤᱱᱤ ᱥᱟᱺᱜᱤᱧ ᱨᱮ᱾ ᱢᱟᱹᱱᱢᱤ ᱨᱮᱜᱮ ᱫᱷᱚᱨᱚᱢ ᱠᱚᱨᱚᱢ, ᱢᱟᱹᱱᱢᱤ ᱨᱮᱜᱮ ᱵᱚᱸᱜᱟ ᱵᱩᱨᱩ, ᱥᱚᱨᱚᱠ ᱱᱚᱨᱚᱠ ᱫᱚ ᱵᱚᱭᱦᱟ ᱢᱟᱹᱱᱢᱤ ᱛᱟᱞᱟ ᱨᱮ᱾ ᱥᱚᱨᱚᱠ ᱱᱚᱨᱚᱠ ᱫᱚ ᱵᱚᱭᱦᱟ ᱢᱟᱹᱱᱢᱤ ᱛᱟᱞᱟ ᱨᱮ᱾ ᱢᱟᱹᱱᱢᱤ ᱨᱮᱜᱮ ᱥᱩᱞᱩᱠ ᱱᱤᱨᱟᱹᱭ, ᱢᱟᱹᱱᱢᱤ ᱨᱮᱜᱮ ᱦᱤᱥᱠᱟᱹ ᱦᱩᱞᱩᱢ, ᱥᱚᱨᱚᱠ ᱱᱚᱨᱚᱠ ᱫᱷᱚᱨᱚᱢ ᱠᱚᱨᱚᱢ ᱢᱟᱹᱱᱢᱤ ᱛᱟᱞᱟ ᱨᱮ᱾ ᱥᱚᱨᱚᱠ ᱱᱚᱨᱚᱠ ᱫᱷᱚᱨᱚᱢ ᱠᱚᱨᱚᱢ ᱢᱟᱹᱱᱢᱤ ᱛᱟᱞᱟ ᱨᱮ᱾ ᱚᱠᱟᱨᱮ ᱫᱷᱚᱨᱚᱢ, ᱚᱠᱟᱨᱮ ᱠᱚᱨᱚᱢ, ᱛᱤᱢᱤᱱᱤ ᱡᱷᱟᱹᱞ ᱨᱮ ᱵᱚᱸᱜᱟ ᱵᱩᱨᱩ, ᱥᱚᱨᱚᱠ ᱱᱚᱨᱚᱠ ᱫᱚ ᱵᱚᱭᱦᱟ ᱛᱤᱢᱤᱱᱤ ᱥᱟᱺᱜᱤᱧ ᱨᱮ᱾ ᱥᱚᱨᱚᱠ ᱱᱚᱨᱚᱠ ᱫᱚ ᱵᱚᱭᱦᱟ ᱛᱤᱢᱤᱱᱤ ᱥᱟᱺᱜᱤᱧ ᱨᱮ᱾ ᱢᱟᱹᱱᱢᱤ ᱨᱮᱜᱮ ᱫᱷᱚᱨᱚᱢ ᱠᱚᱨᱚᱢ, ᱢᱟᱹᱱᱢᱤ ᱨᱮᱜᱮ ᱵᱚᱸᱜᱟ ᱵᱩᱨᱩ᱾ ᱥᱚᱨᱚᱜᱚ ᱱᱚᱨᱚᱠ ᱫᱚ ᱵᱚᱭᱦᱟ ᱢᱟᱹᱱᱢᱤ ᱛᱟᱞᱟᱨᱮ᱾ ᱥᱚᱨᱚᱜᱚ ᱱᱚᱨᱚᱠ ᱫᱚ ᱵᱚᱭᱦᱟ ᱢᱟᱹᱱᱢᱤ ᱛᱟᱞᱟᱨᱮ᱾ ᱢᱟᱹᱱᱢᱤ ᱨᱮᱜᱮ ᱥᱩᱞᱩᱠ ᱱᱤᱨᱟᱹᱭ, ᱢᱟᱹᱱᱢᱤ ᱨᱮᱜᱮ ᱦᱤᱥᱠᱟᱹ ᱦᱩᱞᱩᱢ᱾ ᱥᱚᱨᱚᱜ ᱱᱚᱨᱚᱠ ᱫᱷᱚᱨᱚᱢ ᱠᱚᱨᱚᱢ ᱢᱟᱹᱱᱢᱤ ᱛᱟᱞᱟᱨᱮ᱾ ᱥᱚᱨᱚᱜ ᱱᱚᱨᱚᱠ ᱫᱷᱚᱨᱚᱢ ᱠᱚᱨᱚᱢ ᱢᱟᱹᱱᱢᱤ ᱛᱟᱞᱟᱨᱮ᱾ ᱥᱚᱨᱚᱜ ᱱᱚᱨᱚᱠ ᱫᱷᱚᱨᱚᱢ ᱠᱚᱨᱚᱢ ᱢᱟᱹᱱᱢᱤ ᱛᱟᱞᱟᱨᱮ᱾ ᱡᱚᱦᱟᱨ᱾ ᱢᱟᱱᱚᱛᱟᱱ ᱥᱚᱨᱚᱛ ᱢᱩᱨᱢᱩ ᱵᱟᱹᱵᱩ, ᱟᱹᱰᱤ ᱱᱟᱯᱟᱭ ᱢᱤᱫᱴᱟᱝ ᱥᱮᱨᱮᱧ ᱮᱢ ᱟᱸᱡᱚᱢᱟᱫ ᱵᱚᱱᱟ᱾ ᱢᱟᱹᱱᱢᱤ ᱛᱟᱞᱟ ᱨᱮᱜᱮ ᱫᱷᱚᱨᱚᱢ ᱠᱚᱨᱚᱢ, ᱢᱟᱹᱱᱢᱤ ᱛᱟᱞᱟ ᱨᱮᱜᱮ ᱥᱩᱞᱩᱠ ᱱᱤᱨᱟᱹᱭ᱾ ᱥᱟᱹᱨᱤᱜᱮ ᱟᱵᱚ ᱛᱮᱦᱮᱧ ᱵᱚᱸᱜᱟ ᱵᱩᱨᱩ ᱵᱚᱱ ᱯᱟᱸᱡᱟ ᱠᱚᱣᱟ, ᱢᱮᱱᱠᱷᱟᱱ ᱵᱚᱸᱜᱟ ᱵᱩᱨᱩ ᱫᱚ ᱢᱟᱹᱱᱢᱤ ᱛᱟᱞᱟ ᱨᱮᱜᱮ ᱢᱮᱱᱟᱜ ᱠᱚᱣᱟ᱾ ᱚᱱᱟᱛᱮ ᱢᱟᱹᱱᱢᱤ ᱵᱷᱟᱜᱮᱭᱟᱭ ᱢᱮ, ᱢᱟᱹᱱᱢᱤ ᱥᱤᱵᱤᱞᱟᱭ ᱢᱮ, ᱢᱟᱹᱱᱢᱤ ᱴᱷᱮᱱ ᱜᱮ ᱵᱚᱸᱜᱟ ᱵᱩᱨᱩ ᱫᱚᱢ ᱧᱟᱢ ᱠᱚᱣᱟ᱾ ᱟᱢᱟᱜ ᱥᱮᱨᱮᱧ ᱛᱟᱞᱟᱛᱮ ᱡᱟᱹᱱᱤᱡ ᱱᱚᱣᱟ ᱠᱟᱛᱷᱟ ᱜᱮᱢ ᱥᱟᱵ ᱨᱟᱠᱟᱵ ᱠᱮᱫᱟ᱾ ᱟᱭᱢᱟ ᱥᱟᱨᱦᱟᱣ ᱥᱚᱨᱚᱛ ᱵᱟᱹᱵᱩ, ᱱᱤᱝᱠᱟᱹ ᱜᱮ ᱥᱮᱨᱮᱧ ᱠᱚ ᱟᱸᱡᱚᱢ ᱤᱫᱤᱭᱟᱵᱚᱱ ᱢᱮ᱾ ᱦᱟᱯᱮᱱ ᱫᱟᱨᱟᱢ ᱨᱮ ᱱᱤᱝᱠᱟᱹ ᱜᱮ ᱱᱟᱯᱟᱭ ᱱᱟᱯᱟᱭ ᱥᱮᱨᱮᱧ ᱟᱸᱡᱚᱢ ᱟᱵᱚᱱ ᱢᱮ᱾ ᱟᱨᱚ ᱢᱤᱫ ᱫᱷᱟᱣ ᱛᱮ ᱡᱚᱦᱟᱨ ᱪᱟᱞᱟᱱ ᱦᱩᱭᱩᱜ ᱠᱟᱱᱟ᱾ ᱱᱤᱛᱚᱜ ᱫᱚ ᱟᱨᱦᱚᱸ ᱚᱱᱚᱬᱦᱮ ᱨᱮᱜᱮ ᱵᱚᱱ ᱨᱩᱣᱟᱹᱲ ᱞᱮᱜᱮ᱾ ᱱᱤᱛᱚᱜ ᱫᱚ ᱚᱱᱚᱬᱦᱮ ᱵᱚᱱ ᱟᱸᱡᱚᱢᱟ᱾ ᱚᱱᱚᱬᱦᱮ ᱫᱚᱭ ᱞᱟᱹᱭ ᱟᱸᱡᱚᱢ ᱟᱵᱚᱱᱟ ᱵᱟᱵᱞᱩ ᱥᱚᱨᱮᱱ ᱜᱚᱢᱠᱮ᱾ ᱢᱟᱱᱚᱛᱟᱱ ᱵᱟᱵᱞᱩ ᱥᱚᱨᱮᱱ ᱜᱚᱢᱠᱮ, ᱟᱹᱵᱤᱱ ᱡᱩᱫᱤ ᱢᱮᱱᱟᱜ ᱵᱤᱱ ᱠᱷᱟᱱ, ᱢᱟ ᱜᱚᱢᱠᱮ, ᱟᱹᱵᱤᱱᱟᱜ ᱚᱱᱚᱬᱦᱮ ᱱᱚᱣᱟ ᱟᱠᱷᱲᱟ ᱛᱟᱞᱟᱨᱮ ᱥᱚᱫᱚᱨ ᱵᱤᱱ᱾ ᱵᱳᱭᱫᱚᱱᱟᱛᱷ ᱵᱟᱹᱵᱩ, ᱵᱟᱵᱞᱩ ᱥᱚᱨᱮᱱ ᱜᱚᱢᱠᱮ ᱢᱮᱱᱟᱭᱟ? ᱦᱮᱸ, ᱠᱤᱪᱷᱩ ᱠᱷᱚᱱ ᱛᱟᱦᱮᱸ ᱠᱟᱱᱟ, ᱟᱫᱚ ᱡᱮᱱᱚ ᱚᱪᱚᱜ ᱠᱟᱱᱟ ᱡᱟᱹᱱᱤᱡ ᱟᱨᱠᱤ᱾ ᱠᱤᱪᱷᱩ ᱠᱷᱚᱱ ᱤᱭᱟᱹ ᱨᱮ ᱵᱟᱭ ᱧᱮᱞᱚᱜ ᱠᱟᱱᱟ ᱥᱠᱨᱤᱱ ᱨᱮ᱾ ᱵᱚᱞᱚᱱᱟ, ᱞᱤᱯ ᱦᱟᱛᱟᱲ ᱠᱟᱱᱟᱭ᱾ ᱮᱴᱟᱜ ᱠᱚ ᱦᱚᱲ ᱠᱚ? ᱟᱪᱪᱷᱟ, ᱴᱷᱤᱠ ᱜᱮᱭᱟ᱾ ᱯᱚᱨᱮᱛᱮ ᱦᱮᱡ ᱞᱮᱱᱠᱷᱟᱱ ᱵᱚᱱ ᱦᱚᱦᱚᱣᱟᱭᱟ᱾ ᱱᱤᱛᱚᱜ ᱫᱚ ᱫᱩᱫᱮᱞᱟᱭ ᱱᱚᱣᱟ ᱟᱠᱷᱲᱟ ᱛᱮ ᱢᱟᱱᱚᱛᱤᱭᱟᱹ ᱥᱩᱱᱤᱛᱤ ᱦᱮᱢᱵᱨᱚᱢ, ᱥᱟᱺᱜᱤᱧ ᱫᱤᱥᱚᱢ ᱟᱥᱟᱢ ᱠᱷᱚᱱ᱾ ᱢᱟᱱᱚᱛᱤᱭᱟᱹ, ᱟᱹᱵᱤᱱ ᱡᱩᱫᱤ ᱥᱮᱴᱮᱨ ᱞᱮᱱᱠᱷᱟᱱ ᱢᱟ ᱟᱹᱵᱤᱱᱟᱜ ᱚᱱᱚᱬᱦᱮ ᱱᱚᱣᱟ ᱟᱠᱷᱲᱟ ᱨᱮ ᱥᱚᱫᱚᱨ ᱵᱤᱱ᱾ ᱢᱟᱱᱚᱛᱤ ᱥᱩᱱᱤᱛᱟ᱾ ᱢᱚᱛᱚᱜ ᱢᱩᱞᱩᱜ ᱥᱟᱦᱮᱫ ᱢᱟᱸᱰᱮᱨ ᱟᱠᱷᱲᱟ ᱨᱮᱱ, ᱦᱮᱸ, ᱡᱚᱦᱟᱨ ᱜᱮ᱾ ᱢᱚᱛᱚᱜ ᱢᱩᱞᱩᱜ ᱥᱟᱦᱮᱫ ᱢᱟᱸᱰᱮᱨ ᱟᱠᱷᱲᱟ ᱨᱮᱱ ᱥᱮᱞᱮᱫ ᱟᱠᱟᱱ ᱥᱟᱱᱟᱢ ᱚᱱᱚᱲᱦᱤᱭᱟᱹ ᱟᱨ ᱚᱱᱚᱞᱤᱭᱟᱹ ᱠᱚ ᱤᱧ ᱥᱮᱱ ᱠᱷᱚᱱ ᱜᱩᱱᱢᱟᱱ ᱢᱟᱱᱚᱛ ᱡᱚᱦᱟᱨᱤᱧ ᱪᱟᱞ ᱟᱵᱚᱱ ᱠᱟᱱᱟ᱾ ᱟᱨ ᱢᱤᱫᱴᱮᱱ ᱵᱷᱩᱞ ᱦᱩᱭ ᱠᱟᱱᱟ ᱛᱷᱚᱲᱟ ᱜᱟᱱ᱾ ᱛᱚ ᱤᱧᱟᱹᱜ ᱧᱩᱛᱩᱢ ᱫᱚ ᱢᱤᱥᱮᱥ ᱥᱩᱱᱤᱛᱤ ᱦᱮᱢᱵᱨᱚᱢ ᱢᱮᱱᱛᱮ ᱚᱞ ᱢᱮᱱᱟᱜᱼᱟ᱾ ᱤᱥᱟᱹᱱ ᱢᱤᱥᱮᱥ ᱥᱩᱱᱤᱛᱤ ᱦᱮᱢᱵᱨᱚᱢ ᱫᱚ ᱵᱟᱝ, ᱤᱧ ᱫᱚ ᱢᱤᱥ ᱥᱩᱱᱤᱛᱤ ᱦᱮᱢᱵᱨᱚᱢ ᱠᱟᱹᱱᱟᱹᱧ᱾ ᱟᱨ ᱛᱤᱦᱤᱧ ᱚᱠᱟᱴᱟᱜ ᱚᱱᱚᱬᱦᱮᱧ ᱟᱸᱡᱚᱢ ᱟᱵᱚᱱᱟ᱾ ᱥᱚᱝᱥᱳᱫᱷᱚᱱ ᱦᱩᱭᱩᱜᱼᱟ᱾ ᱦᱳᱭ, ᱦᱳᱭ, ᱦᱳᱭ᱾ ᱛᱤᱦᱤᱧᱟᱜ ᱚᱠᱟᱴᱟᱜ ᱚᱱᱚᱬᱦᱮ, ᱚᱱᱚᱬᱦᱮ ᱨᱮᱱᱟᱜ ᱫᱚ ᱧᱩᱛᱩᱢ ᱫᱚ ᱦᱩᱭᱩᱜ ᱠᱟᱱᱟ ᱯᱟᱹᱴᱷᱩᱣᱟᱹ ᱠᱩᱲᱤ᱾ ᱤᱧ ᱫᱚ ᱠᱟᱱᱟᱹᱧ ᱯᱟᱹᱴᱷᱩᱣᱟᱹ ᱠᱩᱲᱤ, ᱚᱲᱟᱜ ᱨᱮ ᱢᱮᱱᱟᱜ ᱛᱤᱧ ᱤᱧ ᱦᱚᱸ ᱟᱭᱢᱟ ᱜᱮ ᱠᱷᱟᱹᱴᱩᱣᱟᱹ᱾ ᱠᱷᱮᱨᱮᱡ ᱠᱷᱮᱨᱮᱡ ᱴᱷᱩᱴᱠᱤ ᱡᱚᱱᱚᱜ ᱥᱮᱛᱟᱜ ᱟᱹᱭᱩᱵ, ᱟᱨᱦᱚᱸ ᱢᱮᱱᱟᱜ ᱛᱤᱧ ᱡᱟᱨᱜᱮ ᱡᱟᱹᱯᱩᱫ ᱵᱟᱹᱭᱦᱟᱹᱲ ᱠᱟᱹᱢᱤ᱾ ᱮᱱ ᱨᱮᱦᱚᱸ ᱤᱧ ᱫᱚ ᱵᱟᱝ ᱤᱧ ᱦᱤᱲᱤᱧᱟ ᱤᱧ ᱫᱚ ᱚᱞᱚᱜ ᱠᱟᱹᱢᱤ᱾ ᱮᱱᱛᱮ ᱤᱧ ᱫᱚ ᱠᱟᱹᱱᱟᱹᱧ ᱯᱟᱹᱴᱷᱩᱣᱟᱹ ᱠᱩᱲᱤ᱾ ᱨᱮᱸᱜᱮᱡ ᱢᱮᱱᱟᱜ ᱛᱤᱧ, ᱛᱮᱛᱟᱝ ᱢᱮᱱᱟᱜ ᱛᱤᱧ, ᱤᱧ ᱦᱚᱸ ᱚᱲᱟᱜ ᱨᱮ ᱡᱚᱛᱚᱣᱟᱜ ᱤᱧ ᱦᱤᱲᱤᱧᱟ, ᱡᱮᱢᱚᱱᱤᱧ ᱪᱟᱞᱟᱜᱼᱟ ᱚᱞᱚᱜ ᱚᱲᱟᱜ ᱛᱮ᱾ ᱮᱱᱛᱮ ᱢᱮᱱᱟᱜ ᱛᱤᱧ ᱤᱧ ᱫᱚ ᱨᱮᱸᱜᱮᱡ ᱟᱨ ᱛᱮᱛᱟᱝ ᱚᱞᱚᱜ ᱨᱮ᱾ ᱟᱹᱠᱤᱞ ᱰᱟᱦᱟᱨ ᱨᱮ ᱢᱮᱱᱟᱜ ᱛᱟᱲᱟᱢ ᱯᱤᱪᱷᱟᱹ ᱡᱟᱹᱱᱩᱢ, ᱢᱤᱫ ᱛᱟᱲᱟᱢ ᱵᱟᱨ ᱛᱟᱲᱟᱢ ᱛᱮ ᱡᱟᱹᱱᱩᱢᱤᱧ ᱴᱟᱸᱰᱟᱭ, ᱮᱱ ᱨᱮᱦᱚᱸ ᱵᱟᱝ ᱤᱧ ᱵᱚᱛᱚᱨᱚᱜ ᱱᱚᱣᱟ ᱟᱹᱠᱤᱞ ᱰᱟᱦᱟᱨ ᱛᱮ ᱛᱟᱲᱟᱢ᱾ ᱮᱱᱛᱮ ᱢᱮᱱᱟᱜ ᱟᱹᱠᱤᱞ ᱰᱟᱦᱟᱨ ᱨᱮᱜᱮ ᱥᱟᱱᱟᱢ᱾ ᱤᱧ ᱢᱟᱧ ᱡᱩᱞ ᱟᱠᱟᱫ ᱟᱹᱠᱤᱞ ᱨᱮᱱᱟᱜ ᱵᱟᱹᱛᱤ, ᱫᱤᱱᱟᱹᱢ ᱦᱤᱞᱟᱹᱜ ᱥᱮᱛᱟᱜ ᱟᱹᱭᱩᱵ ᱤᱧ ᱯᱩᱡᱟᱹᱣᱟ ᱤᱧ ᱫᱚ ᱱᱚᱣᱟ ᱵᱟᱹᱛᱤ᱾ ᱱᱚᱝᱠᱟ ᱜᱮ ᱢᱮᱱᱟᱜ ᱛᱤᱧ ᱤᱧ ᱢᱟ ᱫᱤᱱᱟᱹᱢ ᱦᱤᱞᱟᱹᱜ ᱜᱮ ᱠᱟᱹᱢᱤ, ᱮᱱᱛᱮ ᱨᱮᱦᱚᱸ ᱵᱟᱝ ᱤᱧ ᱦᱤᱲᱤᱧᱟ ᱤᱧ ᱫᱚ ᱚᱞᱚᱜ ᱠᱟᱹᱢᱤ᱾ ᱮᱱᱛᱮ ᱤᱧ ᱫᱚ ᱠᱟᱹᱱᱟᱹᱧ ᱯᱟᱹᱴᱷᱩᱣᱟᱹ ᱠᱩᱲᱤ᱾ ᱡᱚᱦᱟᱨ ᱥᱟᱱᱟᱢ ᱠᱚ᱾ ᱢᱤᱥ ᱥᱩᱱᱤᱛᱤ ᱦᱮᱢᱵᱨᱚᱢ, ᱥᱟᱺᱜᱤᱧ ᱫᱤᱥᱚᱢ ᱟᱥᱟᱢ ᱠᱷᱚᱱ ᱚᱱᱚᱬᱦᱮ ᱯᱟᱲᱦᱟᱣ ᱟᱸᱡᱚᱢ ᱟᱵᱚᱱ ᱢᱮ᱾ ᱟᱭᱢᱟ ᱥᱟᱨᱦᱟᱣ, ᱢᱤᱥ ᱥᱩᱱᱤᱛᱤ ᱦᱮᱢᱵᱨᱚᱢ, ᱟᱹᱰᱤ ᱱᱟᱯᱟᱭ ᱢᱤᱫᱴᱟᱝ ᱚᱱᱚᱬᱦᱮᱢ ᱟᱸᱡᱚᱢ ᱟᱵᱚᱱᱟ᱾ ᱱᱤᱝᱠᱟᱹ ᱜᱮ ᱱᱟᱯᱟᱭ ᱱᱟᱯᱟᱭ ᱚᱱᱚᱬᱦᱮ ᱠᱚ ᱚᱞ ᱛᱟᱵᱚᱱ ᱢᱮ, ᱟᱨᱚ ᱞᱟᱦᱟ ᱥᱮᱫ ᱞᱟᱦᱟ ᱤᱫᱤ ᱛᱟᱵᱚᱱ ᱢᱮ᱾ ᱟᱨ ᱱᱤᱝᱠᱟᱹ ᱜᱮ ᱟᱞᱮᱭᱟᱜ ᱱᱚᱣᱟ ᱢᱚᱛᱚ ᱢᱩᱞᱩᱠ ᱥᱟᱶᱦᱮᱫ ᱢᱟᱰᱮᱨᱟᱜ ᱱᱚᱝᱠᱟ ᱟᱠᱷᱲᱟ ᱨᱮ ᱟᱨᱚ ᱦᱟᱯᱮᱱ ᱫᱤᱱ ᱞᱮ ᱧᱟᱢ ᱢᱮᱭᱟ, ᱟᱞᱮ ᱥᱟᱞᱟᱜ ᱛᱟᱦᱮᱱ ᱢᱮ᱾ ᱟᱨ ᱢᱤᱫ ᱫᱷᱟᱣ ᱛᱮ ᱡᱚᱦᱟᱨᱤᱧ ᱪᱟᱞ ᱟᱵᱮᱱ ᱠᱟᱱᱟ᱾ ᱱᱤᱛᱚᱜ ᱫᱚ ᱟᱨ ᱢᱤᱫᱴᱟᱝ ᱚᱱᱚᱬᱦᱮ ᱵᱚᱱ ᱟᱸᱡᱚᱢᱟ᱾ ᱚᱱᱚᱬᱦᱮ ᱫᱚᱭ ᱯᱟᱲᱦᱟᱣ ᱟᱸᱡᱚᱢ ᱟᱵᱚᱱᱟ ᱢᱟᱱᱚᱛᱟᱱ ᱜᱚᱢᱠᱮ ᱥᱭᱟᱢᱟᱯᱚᱫᱚ ᱦᱮᱢᱵᱨᱚᱢ᱾ ᱥᱭᱟᱢᱟᱯᱚᱫᱚ ᱦᱮᱢᱵᱨᱚᱢ ᱜᱚᱢᱠᱮ, ᱢᱟ ᱟᱹᱵᱤᱱ ᱦᱚᱸ ᱢᱮᱱᱟᱜ ᱵᱤᱱ ᱠᱷᱟᱱ ᱟᱞᱮᱭᱟᱜ ᱱᱚᱣᱟ ᱟᱠᱷᱲᱟ ᱨᱮ ᱟᱹᱵᱤᱱᱟᱜ ᱚᱱᱚᱬᱦᱮ ᱥᱚᱫᱚᱨ ᱛᱟᱵᱚᱱ ᱵᱤᱱ᱾ ᱛᱮᱦᱮᱧᱟᱜ ᱟᱠᱷᱲᱟ ᱨᱮ ᱥᱮᱞᱮᱫ ᱟᱠᱟᱱ ᱥᱟᱱᱟᱢ ᱠᱚᱜᱮ ᱤᱧ ᱯᱟᱦᱴᱟ ᱠᱷᱚᱱ ᱡᱚᱦᱟᱨ᱾ ᱛᱮᱦᱮᱧᱟᱜ ᱤᱧᱟᱹᱜ ᱚᱱᱚᱬᱦᱮ ᱨᱮᱱᱟᱜ ᱧᱩᱛᱩᱢ ᱪᱮᱫ ᱦᱚᱸ ᱵᱟᱢ ᱢᱮᱱᱟ᱾ ᱫᱟᱹᱲ ᱦᱮᱡ ᱠᱟᱛᱮ ᱟᱸᱫᱟᱜ ᱛᱟᱣᱟᱜ, ᱵᱚᱦᱚᱜ ᱛᱟᱹᱯᱤᱧ ᱨᱚᱫᱷᱚᱱ ᱨᱟᱨᱟᱜ, ᱡᱟᱸᱜᱟ ᱨᱮ ᱥᱟᱵ ᱠᱟᱛᱮ ᱦᱮᱠᱚᱜ ᱥᱟᱞᱟᱜ, ᱵᱮᱪᱟᱨᱤ ᱢᱮᱢᱮᱱ ᱠᱟᱱᱟᱭ ᱡᱤᱣᱤ ᱪᱟᱞᱟᱜ᱾ ᱟᱵᱚᱭᱤᱡ ᱢᱟᱪᱮᱫ ᱜᱚᱢᱠᱮ ᱠᱚ ᱫᱟᱞᱮ ᱠᱟᱱᱟ, ᱦᱟᱹᱱᱤ ᱛᱚᱨᱟᱱ ᱥᱮᱛᱟ ᱠᱚ ᱛᱟᱹᱜᱩᱢᱮ ᱠᱟᱱᱟ᱾ ᱟᱢ ᱫᱚ ᱪᱮᱫ ᱦᱚᱸ ᱵᱟᱢ ᱢᱮᱱᱟ ᱵᱟᱵᱟ, ᱱᱤᱛ ᱦᱚᱸᱢ ᱛᱷᱤᱨ ᱟᱠᱟᱱ᱾ ᱦᱟᱹᱞᱤ ᱦᱟᱹᱲᱭᱟᱹᱨ ᱱᱚᱣᱟ ᱢᱚᱱᱮ, ᱢᱟᱪᱮᱫ ᱜᱚᱢᱠᱮ ᱜᱮ ᱡᱚᱜᱟᱣ ᱡᱚᱛᱚᱱᱮᱫ ᱛᱤᱧ᱾ ᱠᱟᱬᱟ ᱢᱟᱹᱱᱢᱤ, ᱟᱫᱷᱟ ᱢᱟᱹᱱᱢᱤ, ᱢᱟᱨᱥᱟᱞ ᱰᱟᱦᱟᱨ ᱛᱮ ᱟᱹᱭᱩᱨ ᱟᱠᱟᱫᱤᱧ᱾ ᱢᱟᱱᱣᱟᱨᱤ ᱵᱮᱜᱚᱨ ᱢᱟᱹᱱᱢᱤ ᱜᱮ ᱡᱤᱭᱟᱹᱞᱤ, ᱵᱮᱱᱟᱣ ᱢᱩᱴᱷᱟᱹᱱ ᱵᱟᱹᱱᱩᱜ ᱟᱱ ᱡᱤᱣᱤ, ᱨᱚᱦᱚᱲ ᱴᱚᱸᱰᱟᱝ ᱦᱟᱛᱟᱝ ᱦᱟᱥᱟ, ᱥᱟᱶᱛᱟ ᱛᱟᱞᱟᱨᱮ ᱦᱤᱨᱠᱟᱹ ᱠᱟᱥᱟ, ᱥᱤᱠᱷᱱᱟᱹᱛ ᱵᱟᱝᱛᱮ ᱤᱧ ᱫᱚ ᱥᱟᱹᱨᱤ ᱡᱚᱜ ᱜᱤᱰᱤ ᱡᱚᱵᱽᱨᱟ ᱞᱮᱠᱟ᱾ ᱦᱨᱤᱫᱚᱭ ᱛᱷᱟᱱ ᱨᱤᱧ ᱛᱷᱟᱯᱚᱱ ᱟᱠᱟᱫᱮ, ᱢᱟᱪᱮᱫ ᱜᱚᱢᱠᱮ ᱜᱮ ᱥᱟᱹᱨᱤ ᱵᱚᱸᱜᱟ᱾ ᱱᱟᱦᱟᱜ ᱠᱟᱞᱪᱟᱨ ᱱᱚᱝᱠᱟᱱ ᱠᱟᱱᱟ, ᱤᱧᱤᱡ ᱡᱤᱣᱤᱫ ᱵᱚᱸᱜᱟ ᱠᱚ ᱡᱚᱢᱮ ᱠᱟᱱᱟ᱾ ᱟᱢ ᱫᱚ ᱪᱮᱫ ᱦᱚᱸ ᱵᱟᱢ ᱢᱮᱱᱟ? ᱟᱢ ᱜᱮ ᱩᱫᱟᱹᱥᱤᱧ ᱢᱮᱛᱟᱢ ᱠᱟᱱᱟ᱾ ᱟᱫᱚ ᱛᱤᱱᱟᱹᱜ ᱫᱤᱱᱮᱢ ᱯᱷᱟᱨᱟᱢ ᱥᱟᱦᱟ ᱡᱚᱝᱟ? ᱟᱫᱚ ᱵᱟᱹᱧ ᱥᱟᱦᱟᱣ ᱫᱟᱲᱮᱭᱟᱜ ᱠᱟᱱᱟ᱾ ᱢᱟᱨᱥᱟᱞ ᱰᱟᱦᱟᱨ ᱦᱚᱸ ᱧᱩᱛᱟᱹᱛᱚᱜ ᱠᱟᱱ ᱛᱤᱧ, ᱡᱤᱣᱤ ᱚᱠᱟᱨᱤᱧ ᱪᱩᱠᱩᱭᱟ? ᱟᱢ ᱜᱮ ᱩᱫᱟᱹᱥᱤᱧ ᱢᱮᱛᱟᱢ ᱠᱟᱱᱟ᱾ ᱨᱟᱡᱽᱟᱹᱨᱤ ᱫᱚ ᱦᱟᱯᱮ ᱯᱚᱨᱮᱛᱮᱢ ᱧᱮᱞᱟ᱾ ᱮᱠᱞᱟ ᱮᱠᱞᱟ ᱫᱚ ᱚᱦᱚᱢ ᱵᱟᱧᱪᱟᱣ ᱠᱚᱜᱼᱟ᱾ ᱪᱷᱤᱢ ᱪᱷᱟᱹᱛᱩᱨᱚᱜ ᱠᱟᱱᱟᱢ, ᱛᱤᱥ ᱟᱫᱚᱢ ᱡᱩᱢᱤᱫᱚᱜᱼᱟ? ᱜᱮᱭᱟᱱ ᱫᱚ ᱵᱟᱹᱧ ᱮᱢᱟᱢ ᱠᱟᱱᱟ᱾ ᱫᱩᱠ ᱡᱟᱞᱟᱛᱤᱧ ᱢᱮᱱ ᱡᱚᱝ ᱠᱟᱱᱟ, ᱤᱧᱤᱡ ᱡᱤᱣᱤᱫ ᱵᱚᱸᱜᱟ ᱠᱚ ᱞᱮᱵᱮᱫ ᱞᱚᱴᱚᱢᱮ ᱠᱟᱱᱟ᱾ ᱟᱢ ᱫᱚ ᱮᱵᱷᱮᱱ ᱥᱟᱠᱣᱟ ᱵᱟᱢ ᱚᱨᱚᱝᱟ? ᱟᱢ ᱜᱮ ᱩᱫᱟᱹᱥᱤᱧ ᱢᱮᱛᱟᱢ ᱠᱟᱱᱟ, ᱯᱚᱠᱚᱜ ᱨᱮᱴᱚ ᱞᱮᱠᱟ ᱠᱚᱪᱟᱨᱮᱢ ᱥᱩᱸᱫᱩᱡ ᱠᱚᱜᱼᱟ᱾ ᱵᱷᱟᱹᱵᱤᱭᱮᱫᱟᱢ ᱟᱹᱰᱤ ᱥᱮᱵᱽ ᱨᱮ ᱢᱤᱱᱟᱹᱧ᱾ ᱚᱠᱚᱭ ᱚᱠᱚᱭᱟᱜ ᱠᱟᱛᱷᱟᱭ ᱩᱭᱦᱟᱹᱨ? ᱪᱤᱠᱟᱹᱛᱮ ᱫᱩᱧ ᱵᱩᱡᱷᱟᱹᱣ ᱢᱮᱭᱟ? ᱵᱩᱨᱩ ᱥᱮᱸᱜᱮᱞ ᱞᱮᱠᱟᱧ ᱡᱩᱞᱩᱜ ᱠᱟᱱᱟ, ᱞᱟᱵᱷᱟ ᱞᱮᱠᱟ ᱚᱱᱛᱚᱨ ᱡᱤᱣᱤ ᱦᱮᱸᱰᱮᱡᱚᱜ ᱠᱟᱱ᱾ ᱵᱤᱪᱟᱹᱨ ᱵᱟᱹᱧ ᱠᱷᱚᱡᱚᱜᱼᱟ? ᱦᱟᱹᱱᱤ ᱛᱚᱨᱟᱱ ᱱᱤᱛ ᱦᱚᱸ ᱤᱧᱤᱡ ᱡᱤᱣᱤᱫ ᱵᱚᱸᱜᱟ ᱠᱚ ᱪᱷᱤᱨᱟᱹ ᱪᱷᱩᱱᱴᱤᱭᱮ ᱠᱟᱱᱟ᱾ ᱟᱢ ᱫᱚ ᱢᱤᱫ ᱥᱟᱠᱟᱢ ᱦᱚᱸ ᱵᱟᱢ ᱚᱞᱟ? ᱡᱚᱦᱟᱨ᱾ ᱢᱟᱱᱚᱛᱟᱱ ᱥᱭᱟᱢᱟᱯᱚᱫᱚ ᱦᱮᱢᱵᱨᱚᱢ ᱜᱚᱢᱠᱮ, ᱟᱹᱰᱤ ᱱᱟᱯᱟᱭ ᱢᱤᱫᱴᱟᱝ ᱚᱱᱚᱬᱦᱮᱢ ᱟᱸᱡᱚᱢᱟᱫ ᱵᱚᱱᱟ᱾ ᱥᱟᱹᱨᱤᱜᱮ ᱱᱚᱣᱟ ᱚᱱᱚᱬᱦᱮ ᱛᱟᱞᱟᱛᱮ ᱢᱤᱫᱴᱟᱝ ᱮᱵᱷᱮᱱ ᱨᱮᱱᱟᱜ ᱚᱱᱚᱬᱦᱮ ᱥᱮ ᱡᱩᱢᱤᱫ ᱨᱮᱱᱟᱜ ᱚᱱᱚᱬᱦᱮᱢ ᱟᱸᱡᱚᱢᱟᱫ ᱵᱚᱱᱟ᱾ ᱚᱱᱚᱬᱦᱮ ᱡᱮᱢᱚᱱ ᱟᱹᱰᱤ ᱱᱟᱯᱟᱭ ᱛᱟᱦᱮᱸ ᱠᱟᱱᱟ, ᱚᱱᱠᱟᱜᱮ ᱟᱢᱟᱜ ᱞᱟᱹᱭ ᱨᱮᱱᱟᱜ ᱯᱨᱮᱡᱮᱱᱴᱮᱥᱚᱱ ᱡᱟᱦᱟᱸ ᱟᱹᱰᱤ ᱱᱟᱯᱟᱭ ᱥᱟᱺᱦᱤᱡ ᱮᱢ, ᱟᱹᱰᱤ ᱢᱚᱡᱽ ᱜᱮᱢ ᱞᱟᱹᱭ ᱟᱸᱡᱚᱢᱟᱫ ᱵᱚᱱᱟ᱾ ᱟᱨ ᱱᱩᱭ ᱥᱮᱢᱟᱯᱚᱫᱚ ᱦᱮᱢᱵᱨᱚᱢ ᱜᱚᱢᱠᱮ ᱫᱚ ᱚᱱᱚᱬᱦᱮ ᱠᱚᱦᱚᱸᱭ ᱚᱞ ᱵᱟᱲᱟᱭ ᱜᱮᱭᱟ᱾ ᱚᱱᱟ ᱥᱟᱶ ᱥᱟᱶᱛᱮ ᱱᱩᱭᱟᱜ ᱟᱨ ᱢᱤᱫᱴᱟᱝ ᱯᱚᱨᱤᱪᱚᱭ ᱢᱮᱱᱟᱜ ᱛᱟᱭᱟ᱾ ᱚᱱᱟ ᱫᱚ ᱦᱩᱭᱩᱜ ᱠᱟᱱᱟ ᱱᱚᱣᱟ ᱯᱷᱩᱴᱵᱚᱞ ᱠᱷᱮᱞ ᱠᱚᱨᱮ, ᱠᱨᱤᱠᱮᱴ ᱠᱷᱮᱞ ᱠᱚᱨᱮ ᱟᱹᱰᱤ ᱱᱟᱯᱟᱭ ᱠᱚᱢᱮᱱᱴᱨᱤ ᱮᱢ ᱫᱟᱲᱮᱭᱟᱜᱼᱟᱭ᱾ ᱟᱨ ᱱᱚᱣᱟ ᱦᱚᱸ ᱢᱤᱫᱴᱟᱝ ᱩᱱᱤᱭᱟᱜ ᱯᱚᱨᱤᱪᱚᱭ᱾ ᱜᱚᱢᱠᱮ, ᱱᱤᱝᱠᱟᱹ ᱜᱮ ᱚᱱᱚᱬᱦᱮ ᱠᱚ ᱚᱞ ᱛᱟᱵᱚᱱ ᱢᱮ, ᱟᱞᱮ ᱥᱟᱞᱟᱜ ᱱᱚᱣᱟ ᱢᱚᱛᱚ ᱢᱩᱞᱩᱠ ᱥᱟᱶᱦᱮᱫ ᱢᱟᱰᱮᱨᱟᱜ ᱟᱞᱮ ᱥᱟᱞᱟᱜ ᱱᱤᱝᱠᱟᱹ ᱜᱮ ᱡᱚᱯᱲᱟᱣ ᱛᱟᱦᱮᱱ ᱢᱮ᱾ ᱱᱟᱯᱟᱭ ᱱᱟᱯᱟᱭ ᱚᱱᱚᱬᱦᱮ ᱚᱞ ᱛᱟᱵᱚᱱ ᱢᱮ, ᱟᱨ ᱱᱤᱝᱠᱟᱹ ᱜᱮ ᱚᱱᱚᱬᱦᱮ ᱠᱚᱦᱚᱸ ᱞᱟᱹᱭ ᱛᱟᱵᱚᱱ ᱢᱮ᱾ ᱚᱱᱟ ᱥᱟᱶᱛᱮ ᱟᱢᱟᱜ ᱟᱨ ᱢᱤᱫᱴᱟᱝ ᱡᱟᱦᱟᱸ ᱩᱯᱨᱩᱢᱤᱧ ᱞᱟᱹᱭ ᱠᱮᱫᱟ, ᱟᱢᱟᱜ ᱡᱮ ᱠᱚᱢᱮᱱᱴᱨᱤ, ᱵᱷᱟᱜᱮ ᱠᱚᱢᱮᱱᱴᱨᱤ ᱯᱷᱩᱴᱵᱚᱞ ᱠᱷᱮᱞ ᱠᱚᱨᱮ ᱟᱸᱡᱚᱢ ᱦᱩᱭ ᱠᱟᱱᱟ, ᱱᱚᱣᱟ ᱦᱚᱸ ᱟᱨᱚ ᱞᱟᱦᱟ ᱥᱮᱫ ᱤᱫᱤ ᱛᱟᱵᱚᱱ ᱢᱮ᱾ ᱢᱟ ᱜᱚᱢᱠᱮ, ᱟᱨ ᱢᱤᱫ ᱫᱷᱟᱣ ᱢᱚᱛᱚ ᱢᱩᱞᱩᱠ ᱥᱟᱶᱦᱮᱫ ᱢᱟᱰᱮᱨ ᱯᱟᱦᱴᱟ ᱠᱷᱚᱱ ᱡᱚᱦᱟᱨ᱾ ᱡᱚᱦᱟᱨ ᱜᱮ ᱜᱚᱢᱠᱮ, ᱡᱚᱦᱟᱨ᱾ ᱫᱮᱞᱟ, ᱱᱤᱛᱚᱜ ᱫᱚ ᱟᱨ ᱢᱤᱫᱴᱟᱝ ᱚᱱᱚᱬᱦᱮ ᱵᱚᱱ ᱟᱸᱡᱚᱢᱟ᱾ ᱚᱱᱚᱬᱦᱮ ᱫᱚᱭ ᱞᱟᱹᱭ ᱟᱸᱡᱚᱢ ᱟᱵᱚᱱᱟ ᱢᱟᱱᱚᱛᱟᱱ ᱜᱚᱢᱠᱮ ᱠᱤᱥᱠᱤᱱᱫᱟ ᱢᱩᱨᱢᱩ᱾ ᱠᱤᱥᱠᱤᱱᱫᱟ ᱢᱩᱨᱢᱩ, ᱢᱟ ᱜᱚᱢᱠᱮ, ᱟᱹᱵᱤᱱ ᱦᱚᱸ ᱢᱮᱱᱟᱜ ᱵᱤᱱ ᱠᱷᱟᱱ ᱟᱹᱵᱤᱱᱟᱜ ᱚᱱᱚᱬᱦᱮ ᱢᱟ ᱯᱟᱲᱦᱟᱣ ᱟᱸᱡᱚᱢ ᱟᱵᱚᱱ ᱵᱤᱱ᱾ ᱡᱚᱦᱟᱨ᱾ ᱢᱚᱛᱚ ᱢᱩᱞᱩᱠ ᱥᱟᱶᱦᱮᱫ ᱢᱟᱰᱮᱨᱟᱜ ᱢᱚᱬᱮ ᱟᱱᱟᱜ ᱚᱱᱚᱬᱦᱮ ᱯᱟᱲᱦᱟᱣ ᱟᱠᱷᱲᱟ ᱨᱮ ᱢᱟᱹᱱᱟᱱ ᱠᱚᱫᱚ ᱤᱧᱟᱹᱜ ᱜᱩᱱ ᱢᱟᱱᱟᱣ ᱡᱚᱦᱟᱨ ᱟᱨ ᱦᱩᱰᱤᱧ ᱠᱚᱫᱚ ᱤᱧᱟᱹᱜ ᱛᱷᱩᱢ ᱪᱟᱞ ᱠᱟᱛᱮ ᱤᱧᱟᱹᱜ ᱚᱞ ᱚᱱᱚᱬᱦᱮ ᱯᱟᱲᱦᱟᱣ ᱟᱸᱡᱚᱢ ᱟᱵᱚᱱ ᱠᱟᱱᱟ᱾ ᱚᱱᱚᱬᱦᱮ ᱨᱮᱱᱟᱜ ᱧᱩᱛᱩᱢ ᱫᱚ ᱦᱩᱞ ᱜᱤᱭᱟᱹᱧ᱾ ᱚᱱᱚᱬᱦᱮ ᱨᱮᱱᱟᱜ ᱧᱩᱛᱩᱢ ᱫᱚ ᱦᱩᱞ ᱜᱤᱭᱟᱹᱧ᱾ ᱵᱟᱨ ᱢᱮᱫ ᱛᱮ ᱧᱮᱞ ᱤᱫᱟᱹᱧ, ᱯᱩᱱ ᱠᱚᱬ ᱨᱮ ᱨᱟᱦᱟ ᱨᱟᱣᱟᱜ ᱠᱟᱱᱟ, ᱮᱲᱮ ᱵᱷᱩᱲᱩᱡ ᱨᱮᱱᱟᱜ ᱨᱟᱫᱟ ᱟᱹᱭᱠᱟᱹᱣ ᱧᱟᱢᱚᱜ ᱠᱟᱱᱟ᱾ ᱥᱟᱱᱛᱟᱲ ᱦᱚᱯᱚᱱ ᱠᱚᱣᱟᱜ ᱵᱟᱠᱷᱨᱟ ᱡᱩᱲᱩ ᱨᱮ ᱟᱯᱟᱱ ᱟᱹᱯᱤᱱ ᱵᱮᱜᱟᱨ ᱦᱟᱹᱴᱤᱧ ᱨᱮ ᱛᱤ ᱡᱟᱸᱜᱟ ᱛᱤ ᱞᱟᱦᱟ ᱠᱟᱛᱮ ᱦᱟᱛᱟᱣ ᱨᱮᱱᱟᱜ ᱠᱩᱨᱩᱢᱩᱴᱩ ᱪᱷᱩᱴᱟᱹᱣ ᱟᱠᱟᱱᱟ ᱞᱤᱛᱟᱹᱲ ᱩᱴᱩᱥᱩᱴᱩ᱾ ᱧᱮᱞ ᱠᱟᱛᱮ ᱛᱷᱤᱨ ᱵᱟᱹᱧ ᱛᱟᱦᱮᱱ, ᱦᱩᱞ ᱜᱤᱭᱟᱹᱧ᱾ ᱛᱤᱱᱟᱹᱜ ᱠᱟᱛᱷᱟ ᱞᱟᱹᱭ, ᱛᱤᱱᱟᱹᱜ ᱠᱟᱛᱷᱟ ᱠᱚ ᱞᱟᱹᱭ ᱞᱮᱲᱮᱢ ᱪᱮᱲᱮᱢ, ᱵᱷᱩᱞᱟᱹ ᱵᱷᱩᱲᱩᱡ ᱨᱮᱱᱟᱜ ᱨᱤᱠᱟᱹᱭ ᱨᱮ ᱥᱤᱵᱤᱞ ᱨᱚᱲ ᱛᱮ ᱠᱟᱛᱷᱟ ᱦᱤᱲᱤᱧ ᱠᱟᱛᱮ ᱥᱩᱡᱩᱜ ᱠᱚ ᱦᱟᱛᱟᱣᱟ ᱟᱹᱠᱷᱤᱨ ᱞᱟᱹᱭᱛᱮ᱾ ᱠᱟᱹᱴᱤᱡ ᱠᱟᱹᱴᱤᱡ ᱛᱮ ᱟᱹᱭᱫᱟᱹᱨ ᱫᱚᱠᱷᱚᱞ ᱞᱟᱹᱜᱤᱫ ᱦᱮᱣᱟᱜ ᱠᱟᱱᱟ ᱠᱚ ᱞᱮᱞᱦᱟ ᱢᱩᱨᱩᱠ ᱪᱮᱛᱟᱱ ᱵᱟᱝ ᱞᱟᱹᱭ ᱫᱟᱨᱟᱢ ᱟᱠᱚ ᱠᱟᱱᱛᱮ᱾ ᱛᱟᱦᱚᱸ ᱵᱟᱹᱲᱛᱤ ᱞᱟᱦᱟᱜ ᱠᱟᱱᱟ ᱵᱟᱹᱭᱛᱮ, ᱵᱩᱡᱷᱟᱹᱣ ᱧᱟᱢ ᱠᱟᱛᱮ ᱛᱷᱤᱨ ᱵᱟᱹᱧ ᱛᱟᱦᱮᱱ, ᱦᱩᱞ ᱜᱤᱭᱟᱹᱧ᱾ ᱡᱩᱫᱤ ᱢᱩᱨᱩᱠ ᱜᱮᱯᱮ ᱢᱚᱱᱮ ᱮᱫᱟ, ᱦᱚᱲ ᱫᱚ ᱪᱟᱜ ᱫᱚᱯᱮ ᱨᱮᱡ ᱮᱫᱟ, ᱦᱚᱠ ᱫᱚ ᱪᱟᱜ ᱫᱚᱯᱮ ᱨᱮᱡ ᱮᱫᱟ? ᱮᱲᱮ ᱠᱟᱛᱷᱟ ᱛᱮ ᱦᱟᱱᱛᱮ ᱱᱟᱛᱮ ᱵᱩᱡᱷᱟᱹᱣ ᱛᱮ ᱪᱮᱫᱟᱜ ᱠᱟᱹᱢᱤ ᱥᱤᱢᱟᱹ ᱛᱟᱲᱟᱢ ᱯᱟᱨᱚᱢ ᱮᱫᱟ? ᱫᱤᱱᱜᱮ ᱥᱟᱱᱛᱟᱲ ᱦᱚᱯᱚᱱ ᱮᱲᱮᱜ ᱠᱟᱱᱟ ᱠᱚ, ᱮᱸᱰᱮᱞ ᱟᱠᱟᱱᱟ ᱠᱚ ᱥᱟᱶᱠᱚᱨᱤ ᱡᱤᱭᱚᱱ ᱠᱷᱚᱱ᱾ ᱱᱤᱛ ᱦᱚᱸ ᱮᱲᱮ ᱨᱮᱱᱟᱜ ᱜᱮᱯᱮ ᱨᱤᱠᱟᱹᱭᱮᱫᱟ᱾ ᱦᱚᱨ ᱩᱫᱩᱜ ᱠᱟᱹᱢᱤ ᱦᱚᱨᱟ ᱛᱟᱯᱮ, ᱦᱚᱲ ᱩᱫᱩᱜ ᱠᱟᱹᱢᱤ ᱦᱚᱨᱟ ᱛᱟᱯᱮ᱾ ᱩᱫᱩᱜ ᱠᱟᱱᱟ ᱯᱮ, ᱠᱟᱹᱭ ᱫᱚ ᱵᱟᱹᱱᱩᱜ᱾ ᱤᱧ ᱞᱮᱠᱟᱱ ᱥᱟᱱᱛᱟᱲ ᱦᱚᱲ ᱜᱮ ᱧᱮᱞ ᱠᱟᱛᱮ ᱛᱷᱤᱨ ᱵᱟᱹᱧ ᱛᱟᱦᱮᱱ, ᱦᱩᱞ ᱜᱤᱭᱟᱹᱧ᱾ ᱡᱮ ᱦᱤᱞᱳᱜ ᱱᱩᱠᱩ ᱥᱟᱱᱛᱟᱲ ᱢᱟᱹᱱᱢᱤ ᱟᱸᱜᱚᱪᱟ, ᱮᱲᱮ ᱠᱟᱛᱷᱟ ᱠᱟᱹᱢᱤ ᱥᱚᱫᱚᱨᱚᱜ ᱛᱟᱯᱮᱭᱟ, ᱮᱱᱮ ᱦᱤᱞᱳᱜ ᱫᱚ ᱡᱟᱝ ᱛᱚᱜᱚᱡ ᱛᱟᱯᱮᱭᱟ᱾ ᱚᱠᱟ ᱯᱮ ᱪᱟᱞᱟᱜᱼᱟ ᱧᱤᱨ ᱫᱟᱹᱲ ᱠᱟᱛᱮ ᱦᱚᱸ? ᱯᱟᱸᱡᱟ ᱯᱟᱸᱡᱟ ᱛᱮ ᱥᱟᱱᱟᱢ ᱠᱟᱹᱭ ᱠᱩᱲᱟᱹᱭ ᱞᱮᱠᱷᱟ ᱞᱮᱠᱷᱟ ᱛᱮ ᱨᱩᱣᱟᱹᱲ ᱟᱯᱮᱭᱟ᱾ ᱥᱤᱛᱩᱝ ᱨᱟᱵᱟᱝ ᱨᱮ ᱟᱛᱟᱨ ᱦᱚᱲᱢᱚ ᱢᱚᱱᱮ ᱩᱱ ᱫᱚ ᱵᱟᱭ ᱵᱟᱛᱟᱣᱟ᱾ ᱠᱟᱨᱫᱷᱟᱹᱱᱤ ᱜᱮ ᱱᱚᱝᱠᱟ ᱫᱚ, ᱵᱩᱡᱷᱟᱹᱣ ᱧᱟᱢ ᱠᱟᱛᱮ ᱛᱷᱤᱨ ᱵᱟᱹᱧ ᱛᱟᱦᱮᱱᱟ, ᱦᱩᱞ ᱜᱤᱭᱟᱹᱧ᱾ ᱨᱮᱸᱜᱮᱡ ᱱᱟᱪᱟᱨ ᱦᱟᱞᱚᱛ ᱨᱮ ᱧᱩᱨᱦᱩ ᱠᱟᱛᱮ, ᱟᱱᱟᱴ ᱟᱡᱷᱟᱴ ᱨᱮ ᱯᱟᱲᱟᱣ ᱠᱟᱛᱮ ᱦᱚᱸ ᱧᱮᱞᱚᱜᱼᱟ, ᱠᱟᱛᱷᱟ ᱫᱚ ᱥᱟᱱᱟᱢ ᱢᱟᱹᱱᱢᱤ ᱧᱮᱞ ᱩᱨᱩᱢ ᱠᱟᱛᱮ ᱠᱚ ᱢᱮᱱᱟ, ᱦᱚᱠ ᱟᱹᱭᱫᱟᱹᱨ ᱨᱮᱱᱟᱜ ᱠᱟᱛᱷᱟ, ᱱᱟᱪᱟᱨ ᱨᱮᱸᱜᱮᱡ ᱥᱟᱱᱟᱢ ᱢᱤᱫ ᱡᱩᱜᱩᱫ ᱠᱟᱛᱮ ᱜᱟᱨᱡᱟᱣᱟᱞᱮ᱾ ᱟᱞᱮᱭᱟᱜ ᱚᱛ ᱦᱟᱥᱟ ᱡᱟᱹᱛᱤᱭᱟᱹᱨᱤ ᱟᱹᱭᱫᱟᱹᱨ ᱢᱮᱱᱟᱜ ᱛᱟᱞᱮ, ᱱᱚᱣᱟ ᱵᱟᱝᱞᱮ ᱱᱟᱥᱟᱣ ᱚᱪᱚᱭᱟ᱾ ᱧᱮᱞ ᱠᱟᱛᱮ ᱛᱷᱤᱨ ᱵᱟᱹᱧ ᱛᱟᱦᱮᱱᱟ, ᱦᱩᱞ ᱜᱤᱭᱟᱹᱧ᱾ ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱡᱚᱦᱟᱨ᱾ ᱢᱟᱱᱚᱛᱟᱱ ᱠᱤᱥᱠᱤᱱᱫᱟ ᱢᱩᱨᱢᱩ ᱜᱚᱢᱠᱮ, ᱟᱹᱰᱤ ᱱᱟᱯᱟᱭ ᱢᱤᱫᱴᱟᱝ ᱚᱱᱚᱬᱦᱮ ᱟᱸᱡᱚᱢᱟᱜ ᱵᱚᱱᱟ᱾ ᱱᱚᱣᱟ ᱚᱱᱚᱬᱦᱮ ᱛᱟᱞᱟᱛᱮ ᱩᱱᱤ ᱞᱟᱹᱭ ᱠᱮᱫᱟ ᱡᱮ ᱱᱚᱣᱟ ᱵᱚᱨᱛᱚᱢᱟᱱ ᱥᱚᱢᱚᱭ ᱨᱮ ᱟᱵᱚ ᱵᱤᱵᱷᱤᱱᱱᱚ ᱵᱷᱟᱵᱛᱮ ᱟᱵᱚ ᱵᱚᱱ ᱴᱷᱚᱠᱟᱣ ᱦᱚᱪᱚᱜ ᱠᱟᱱᱟ ᱥᱮ ᱟᱵᱚ ᱵᱚᱱ ᱮᱲᱮ ᱦᱚᱪᱚᱜ ᱠᱟᱱᱟ᱾ ᱛᱚ ᱱᱚᱣᱟ ᱡᱟᱭᱜᱟ ᱨᱮ ᱛᱤᱸᱜᱩ ᱠᱟᱛᱮ ᱚᱠᱛᱚ ᱥᱮᱴᱮᱨ ᱟᱠᱟᱱ ᱛᱟᱵᱚᱱᱟ᱾ ᱟᱵᱚ ᱡᱩᱫᱤ ᱞᱳᱵᱷ ᱥᱮᱱ ᱵᱟᱝ ᱪᱟᱞᱟᱣ ᱠᱟᱛᱮ ᱟᱵᱚ ᱡᱩᱫᱤ ᱥᱟᱹᱨᱤ ᱨᱮ ᱵᱚᱱ ᱛᱟᱦᱮᱱᱟ, ᱛᱟᱦᱚᱞᱮ ᱠᱷᱟᱱ ᱡᱟᱹᱱᱤᱡ ᱱᱚᱝᱠᱟ ᱫᱚ ᱵᱟᱵᱚᱱ ᱮᱲᱮ ᱦᱚᱪᱚᱜᱼᱟ᱾ ᱟᱨ ᱱᱩᱠᱩ ᱡᱟᱦᱟᱸᱭ ᱠᱚ ᱮᱲᱮ ᱵᱚᱱᱟ, ᱢᱤᱫ ᱫᱤᱱ ᱵᱟᱝ ᱢᱤᱫ ᱫᱤᱱ ᱱᱩᱠᱩ ᱡᱟᱦᱟᱸᱭ ᱠᱚ ᱮᱲᱮ ᱵᱚᱱᱟ, ᱩᱱᱠᱩᱣᱟᱜ ᱢᱩᱠᱷᱳᱥ ᱫᱚ ᱢᱤᱫ ᱫᱤᱱ ᱨᱟᱲᱟᱜ ᱜᱮᱭᱟ᱾ ᱟᱨ ᱩᱱᱠᱩᱣᱟᱜ ᱚᱱᱟ ᱮᱲᱮ ᱢᱩᱠᱷᱳᱥ ᱨᱟᱲᱟ ᱞᱟᱹᱜᱤᱫ ᱛᱮ ᱟᱵᱚᱱᱟᱜ ᱫᱚᱨᱠᱟᱨ ᱠᱟᱱᱟ ᱦᱩᱞ᱾ ᱟᱡᱟᱜ ᱚᱱᱚᱬᱦᱮ ᱛᱟᱞᱟᱛᱮ ᱢᱟᱱᱚᱛᱟᱱ ᱠᱤᱥᱤᱱᱫᱟ ᱢᱩᱨᱢᱩ ᱜᱚᱢᱠᱮ ᱱᱚᱣᱟ ᱜᱮ ᱡᱟᱹᱱᱤᱡ ᱮ ᱞᱟᱹᱭ ᱥᱚᱫᱚᱨ ᱠᱮᱫᱟ᱾ ᱠᱤᱥᱠᱤᱱᱫᱟ ᱢᱩᱨᱢᱩ ᱜᱚᱢᱠᱮ, ᱟᱹᱰᱤ ᱱᱟᱯᱟᱭ ᱚᱱᱚᱬᱦᱮᱢ ᱟᱸᱡᱚᱢᱟᱫ ᱵᱚᱱᱟ᱾ ᱱᱤᱝᱠᱟᱹ ᱜᱮ ᱟᱢᱟᱜ ᱠᱩᱨᱩᱢᱩᱴᱩ ᱟᱨᱚ ᱞᱟᱦᱟ ᱥᱮᱫ, ᱢᱟᱲᱟᱝ ᱥᱮᱫ ᱥᱮᱱᱚᱜ ᱢᱟ᱾ ᱢᱟ ᱜᱚᱢᱠᱮ, ᱟᱞᱮᱭᱟᱜ ᱱᱚᱣᱟ ᱢᱚᱛᱚ ᱢᱩᱞᱩᱠ ᱥᱟᱶᱦᱮᱫ ᱢᱟᱲᱮ ᱯᱟᱦᱴᱟ ᱠᱷᱚᱱ ᱟᱭᱢᱟ ᱥᱟᱨᱦᱟᱣ ᱤᱧ ᱪᱟᱞᱟᱢ ᱠᱟᱱᱟ᱾ ᱟᱨ ᱚᱱᱚᱬᱦᱮ ᱵᱚᱱ ᱟᱸᱡᱚᱢ ᱠᱮᱫᱟ, ᱱᱤᱛᱚᱜ ᱫᱚ ᱫᱮᱞᱟ ᱟᱨᱦᱚᱸ ᱢᱤᱫᱴᱟᱝ ᱠᱟᱹᱦᱱᱤ ᱵᱚᱱ ᱟᱸᱡᱚᱢ ᱞᱮᱜᱮ᱾ ᱠᱟᱹᱦᱱᱤ ᱞᱟᱹᱭ ᱞᱟᱹᱜᱤᱫ ᱛᱮᱭᱟᱨ ᱨᱮ ᱡᱟᱹᱱᱤᱡ ᱢᱮᱱᱟᱭᱟ ᱢᱟᱱᱚᱛᱟᱱ ᱜᱚᱢᱠᱮ ᱱᱤᱨᱚᱧᱡᱚᱱ ᱠᱤᱥᱠᱩ᱾ ᱱᱤᱨᱚᱧᱡᱚᱱ ᱠᱤᱥᱠᱩ ᱜᱚᱢᱠᱮ, ᱢᱟ ᱜᱚᱢᱠᱮ, ᱟᱢ ᱡᱟᱦᱟᱸ ᱠᱟᱹᱦᱱᱤ ᱞᱟᱹᱭ ᱞᱟᱹᱜᱤᱫ ᱮᱢ ᱥᱮᱴᱮᱨ ᱟᱠᱟᱱ ᱛᱟᱵᱚᱱᱟ, ᱢᱟ ᱟᱢᱟᱜ ᱠᱟᱹᱦᱱᱤ ᱥᱚᱫᱚᱨ ᱛᱟᱵᱚᱱ ᱢᱮ᱾ ᱡᱚᱦᱟᱨ ᱜᱮ᱾ ᱦᱮᱞᱳ, ᱟᱸᱡᱚᱢᱚᱜ ᱠᱟᱱᱟ ᱛᱚ? ᱦᱮᱸ, ᱦᱮᱸ, ᱟᱸᱡᱚᱢᱚᱜ ᱠᱟᱱᱟ? ᱟᱸᱡᱚᱢᱚᱜ ᱠᱟᱱᱟ᱾ ᱟᱪᱪᱷᱟ᱾ ᱦᱮᱸ᱾ ᱢᱚᱛᱚ ᱢᱩᱞᱩᱢ ᱦᱚᱛᱮᱛᱮ ᱥᱟᱯᱲᱟᱣ ᱟᱠᱟᱱ ᱥᱟᱶᱦᱮᱫ ᱢᱟᱰᱮᱨ ᱱᱚᱣᱟ ᱥᱟᱯᱲᱟᱣ ᱟᱠᱷᱲᱟ ᱨᱮᱱ ᱥᱟᱱᱟᱢ ᱜᱚᱢᱠᱮ ᱠᱚ ᱤᱧ ᱯᱟᱦᱴᱟ ᱥᱮᱫ ᱠᱷᱚᱱ ᱟᱹᱰᱤ ᱢᱟᱹᱱ ᱢᱟᱱᱚᱛ ᱡᱚᱦᱟᱨ, ᱥᱟᱶᱛᱮ ᱱᱚᱣᱟ ᱟᱠᱷᱲᱟ ᱪᱟᱪᱞᱟᱣ ᱨᱮᱱ ᱜᱚᱢᱠᱮ ᱠᱚᱦᱚᱸ ᱤᱧ ᱯᱟᱦᱴᱟ ᱥᱮᱫ ᱠᱷᱚᱱ ᱟᱹᱰᱤ ᱜᱩᱱ ᱢᱟᱱᱟᱣ ᱥᱟᱨᱦᱟᱣ ᱟᱨ ᱡᱚᱦᱟᱨ ᱤᱧ ᱪᱟᱞ ᱟᱠᱚ ᱠᱟᱱᱟ᱾ ᱟᱨ ᱱᱚᱰᱮ ᱤᱧ ᱫᱟᱣ ᱧᱟᱢ ᱠᱷᱟᱹᱛᱤᱨ ᱱᱚᱰᱮᱱ ᱜᱚᱢᱠᱮ ᱠᱚ ᱤᱧ ᱯᱟᱦᱴᱟ ᱥᱮᱫ ᱠᱷᱚᱱ ᱟᱭᱢᱟ ᱟᱭᱢᱟ ᱥᱟᱨᱦᱟᱣ᱾ ᱤᱧᱟᱹᱜ ᱠᱟᱹᱦᱱᱤ ᱨᱮᱱᱟᱜ ᱧᱩᱛᱩᱢ ᱥᱟᱨ ᱥᱟᱠᱟᱢ ᱚᱲᱮᱡ᱾ ᱥᱟᱠᱟᱢ ᱚᱲᱮᱡ᱾ ᱡᱚᱡᱚᱜᱷᱩᱴᱩ ᱟᱛᱳ ᱨᱮᱱ ᱞᱩᱵᱤᱱ ᱥᱚᱨᱮᱱ ᱥᱟᱶ ᱞᱚᱯᱚᱝᱜᱷᱩᱴᱩ ᱟᱛᱳ ᱨᱮᱱ ᱞᱩᱥᱠᱤᱭᱟᱜ ᱨᱟᱡᱚᱱ ᱵᱟᱡᱽᱱᱟ ᱛᱮᱜᱮ ᱵᱟᱯᱞᱟ ᱫᱚ ᱦᱩᱭ ᱞᱮᱱᱟ᱾ ᱞᱩᱵᱤᱱ ᱫᱚ ᱠᱷᱚᱲᱜᱚᱯᱩᱨ ᱣᱟᱨᱠᱥᱚᱯ ᱨᱮ ᱠᱟᱹᱢᱤᱭᱟ, ᱪᱟᱹᱠᱨᱤᱭᱟᱭ᱾ ᱞᱩᱥᱠᱤ ᱛᱟᱠᱚ ᱚᱲᱟᱜ ᱦᱚᱲ ᱪᱟᱹᱠᱨᱤ ᱡᱟᱶᱟᱭ ᱧᱮᱞ ᱛᱮᱠᱚ ᱡᱟᱶᱟᱭ ᱞᱮᱫᱮᱭᱟ᱾ ᱡᱟᱶᱟᱭ ᱵᱟᱹᱵᱩ ᱫᱚ ᱥᱮᱛᱟᱜ ᱨᱮᱭ ᱥᱮᱱᱚᱜᱼᱟ ᱟᱨ ᱟᱹᱭᱩᱵ ᱮ ᱨᱩᱣᱟᱹᱲᱟ᱾ ᱦᱮᱡ ᱠᱟᱛᱮ ᱦᱚᱸ ᱫᱤᱱᱟᱹᱢ ᱜᱮ ᱠᱩᱞᱦᱤ ᱫᱟᱬᱟᱱ ᱢᱮᱱᱛᱮ ᱩᱰᱩᱠᱚᱜᱼᱟᱭ᱾ ᱛᱟᱞᱟ ᱧᱤᱫᱟᱹ ᱟᱫᱷᱟ ᱧᱤᱫᱟᱹᱭ ᱨᱩᱣᱟᱹᱲᱟ᱾ ᱚᱠᱟ ᱦᱤᱞᱳᱜ ᱠᱚᱨᱮ ᱫᱚ ᱵᱟᱦᱨᱮ ᱨᱮᱜᱮᱭ ᱠᱟᱴᱟᱣᱟ᱾ ᱱᱟᱣᱟ ᱵᱟᱹᱦᱩ ᱛᱟᱦᱮᱱ ᱛᱩᱞᱩᱡ ᱵᱟᱦᱨᱮ ᱛᱟᱦᱮᱱ ᱵᱳᱜᱮ ᱢᱮᱱᱛᱮ ᱫᱚ ᱵᱟᱠᱚ ᱧᱮᱞ ᱞᱮᱫᱟ᱾ ᱡᱟᱦᱟᱱᱟᱜ ᱠᱚ ᱠᱩᱞᱤ ᱠᱷᱟᱱ ᱢᱮᱱᱟᱭ, ᱠᱚ ᱥᱟᱶ ᱜᱟᱭᱟᱱ ᱧᱮᱧᱮᱞᱤᱧ ᱫᱩᱠᱟᱹᱱᱟ᱾ ᱢᱤᱫ ᱫᱤᱱ ᱫᱚ ᱫᱟᱜ ᱞᱩ ᱜᱷᱟᱴ ᱨᱮᱜᱮ ᱞᱩᱥᱠᱤ ᱧᱟᱛᱟ ᱛᱮᱨᱟ ᱴᱷᱮᱱᱮ ᱟᱸᱡᱚᱢ ᱠᱮᱫᱟ, ᱵᱟᱝᱢᱟ ᱟᱛᱳ ᱨᱮᱱ ᱢᱤᱫ ᱨᱟᱺᱰᱤ ᱦᱤᱞᱤᱛ ᱥᱟᱶ ᱞᱩᱵᱤᱱᱟᱜ ᱥᱟᱹᱜᱟᱹᱭ ᱢᱮᱱᱟᱜ ᱛᱟᱭᱟ᱾ ᱞᱩᱵᱤᱱ ᱟᱨ ᱞᱩᱥᱠᱤᱭᱟᱜ ᱛᱤᱨᱤ ᱡᱩᱨᱤ ᱥᱟᱹᱜᱟᱹᱭ ᱵᱟᱹᱭ ᱵᱟᱹᱭ ᱛᱮ ᱥᱟᱭᱜᱟᱫ ᱤᱫᱤᱭᱮᱱᱟ᱾ ᱢᱤᱫ ᱫᱤᱱ ᱟᱪᱠᱟ ᱜᱮ ᱞᱩᱥᱠᱤ ᱵᱟᱹᱱᱩᱜᱮᱭᱟ, ᱵᱟᱠᱚ ᱧᱟᱢᱮ ᱠᱟᱱᱟ᱾ ᱚᱲᱟᱜ ᱦᱚᱲ ᱞᱩᱵᱤᱱ ᱠᱚ ᱛᱮᱠᱷᱟᱲ ᱠᱮᱫᱮ ᱠᱷᱟᱱ ᱵᱟᱭ ᱞᱟᱹᱭ ᱫᱟᱲᱮᱭᱟᱫᱟ᱾ ᱟᱫᱚ ᱯᱤᱪᱷᱟᱹ ᱠᱚ ᱠᱳᱞ ᱠᱮᱫᱮᱭᱟ᱾ ᱟᱯᱟᱵᱟᱨᱮ ᱚᱲᱟᱜ ᱪᱟᱞᱟᱣ ᱠᱟᱛᱮ ᱧᱮᱞᱮ ᱥᱮᱱ ᱟᱠᱟᱱᱟᱭ᱾ ᱟᱫᱚ ᱤᱱ ᱦᱤᱞᱳᱜ ᱫᱚᱠᱚ ᱵᱟᱥᱟ ᱠᱮᱫᱮᱭᱟ᱾ ᱧᱤᱫᱟᱹ ᱵᱮᱲᱟ ᱵᱟᱹᱦᱩ ᱠᱩᱲᱤ ᱨᱮᱱ ᱟᱭᱳ ᱵᱟᱵᱟ ᱦᱤᱱᱟᱹ ᱱᱤᱭᱟᱹ ᱠᱤᱱ ᱨᱚᱲ ᱥᱟᱰᱮ ᱠᱮᱫᱟ, "ᱪᱮᱫ ᱨᱮᱯᱮ ᱪᱤᱠᱟᱹᱜ ᱠᱟᱱᱟ? ᱟᱹᱵᱤᱱ ᱦᱚᱸ ᱵᱟᱹᱵᱤᱱ ᱟᱯᱱᱟᱨᱮ ᱠᱟᱱᱟ, ᱛᱟᱦᱞᱮ ᱛᱟᱦᱮᱱᱟᱭ ᱪᱤᱠᱟᱹᱛᱮ? ᱡᱷᱚᱛᱚ ᱜᱮ ᱱᱟᱯᱟᱭ ᱛᱟᱦᱮᱱ ᱯᱮ, ᱚᱥᱩᱵᱤᱫᱷᱟ ᱠᱚ ᱟᱞᱚ ᱦᱩᱭᱩᱜ ᱢᱟ᱾" ᱜᱚᱲᱚᱢ ᱵᱩᱰᱷᱤ ᱢᱟ ᱞᱟᱹᱭ ᱡᱩᱴᱤᱡ ᱟᱫᱟᱭ, "ᱮᱭᱟ, ᱯᱟᱨᱠᱚᱢ ᱠᱚᱴᱮ ᱜᱮ ᱡᱷᱚᱛᱚ ᱠᱟᱛᱷᱟᱭ ᱥᱟᱞᱟ ᱜᱚᱴᱟᱭ ᱛᱟᱵᱤᱱᱟ, ᱟᱞᱮ ᱫᱚ ᱠᱷᱟᱹᱞᱤ ᱞᱟᱹᱭ ᱛᱮᱱ ᱠᱚ ᱦᱚᱲ᱾" ᱫᱚᱥᱟᱨ ᱦᱤᱞᱳᱜ ᱧᱮᱞ ᱛᱮᱜᱮ ᱧᱮᱞ ᱛᱮᱜᱮ ᱛᱤᱠᱤᱱ ᱮᱱᱟ᱾ ᱛᱤᱠᱤᱱ ᱫᱟᱠᱟ ᱡᱚᱢ ᱵᱟᱲᱟ ᱠᱟᱛᱮ, ᱵᱩᱡᱟᱹ ᱵᱩᱡᱤ ᱠᱟᱛᱮ ᱛᱟᱨᱟᱥᱤᱧ ᱥᱮᱫ ᱠᱚ ᱵᱤᱫᱟᱹᱭ ᱠᱮᱫ ᱠᱤᱱᱟ᱾ ᱠᱩᱞᱦᱤ ᱢᱩᱪᱟᱹᱫ ᱯᱟᱨᱚᱢ ᱠᱟᱛᱮ ᱦᱚᱨ ᱠᱤᱱ ᱥᱟᱵ ᱜᱚᱫ ᱟᱠᱟᱫᱟ᱾ ᱦᱚᱨ ᱨᱮ ᱢᱤᱫ ᱠᱚᱲᱟ ᱥᱟᱭᱠᱮᱞ ᱛᱮ ᱦᱤᱡᱩᱜ ᱠᱟᱱᱟ᱾ ᱧᱮᱞᱛᱮ ᱞᱩᱥᱠᱤ ᱫᱚᱭ ᱛᱟᱭᱚᱢ ᱧᱚᱜ ᱮᱱᱟ᱾ ᱢᱟᱱᱤᱵᱮᱜᱽ ᱠᱷᱚᱱ ᱠᱟᱜᱚᱡᱽ ᱥᱟᱠᱟᱢ ᱩᱰᱩᱠ ᱠᱟᱛᱮ ᱩᱱᱤ ᱮᱢᱟᱫᱮᱭᱟ, ᱚᱲᱟᱜ ᱨᱮ ᱮᱢᱟ ᱠᱚᱢ ᱢᱮᱱᱛᱮ᱾ ᱚᱲᱟᱜ ᱥᱮᱴᱮᱨ ᱛᱮᱜᱮ ᱧᱟᱦᱟᱢ ᱧᱩᱦᱩᱢ ᱜᱚᱫ ᱮᱱᱟ᱾ ᱨᱩᱵᱤᱱᱮ ᱩᱭᱦᱟᱹᱨ ᱮᱫᱟ, ᱛᱮᱦᱮᱧ ᱫᱚ ᱞᱚᱜᱚᱱ ᱧᱚᱜ ᱡᱚᱢ ᱵᱟᱲᱟ ᱠᱟᱛᱮ ᱞᱩᱥᱠᱤᱭᱟᱜ ᱢᱚᱱᱮᱭ ᱛᱩᱱᱩᱢ ᱛᱟᱭᱟ, ᱪᱮᱫ ᱨᱮ ᱪᱤᱠᱟᱹᱭᱮᱱᱟ᱾ ᱦᱤᱱᱟᱹ ᱱᱤᱭᱟᱹ ᱡᱩᱨᱤᱯᱟᱹᱨᱤ ᱠᱟᱛᱷᱟ ᱨᱚᱯᱚᱲ ᱨᱚᱯᱚᱲ ᱛᱮᱜᱮ ᱠᱤᱱ ᱡᱟᱹᱯᱤᱫ ᱜᱚᱫ ᱠᱮᱫᱟ᱾ ᱱᱚᱝᱠᱟ ᱠᱟᱛᱮ ᱜᱮ ᱫᱤᱱ ᱠᱚ ᱯᱟᱨᱚᱢᱚᱜ ᱠᱟᱱᱟ᱾ ᱪᱮᱫᱟᱜ ᱪᱚ ᱯᱟᱨᱠᱚᱢ ᱠᱚᱴᱮ ᱦᱚᱸ ᱠᱩᱥᱤ ᱫᱚ ᱵᱟᱭ ᱵᱩᱡᱷᱟᱹᱣ ᱮᱫᱟ᱾ ᱡᱩᱨᱤᱯᱟᱹᱨᱤᱭᱟᱜ ᱚᱠᱟ ᱢᱤᱞᱚᱱ, ᱢᱤᱫ ᱢᱚᱱᱮ ᱢᱤᱫ ᱡᱤᱣᱤ ᱨᱮᱱᱟᱜ ᱠᱟᱛᱷᱟ, ᱚᱱᱟ ᱫᱚ ᱵᱟᱝ ᱦᱩᱭ ᱞᱮᱱᱟ᱾ ᱛᱤᱨᱤ ᱡᱩᱨᱤ ᱥᱟᱹᱜᱟᱹᱭ ᱟᱨᱦᱚᱸ ᱥᱟᱭᱜᱟᱫ ᱠᱷᱚᱱ ᱥᱟᱭᱜᱟᱫ ᱤᱫᱤᱭᱮᱱᱟ᱾ ᱞᱩᱵᱤᱱ ᱢᱟᱛᱚ ᱥᱮᱛᱟᱜ ᱨᱮᱜᱮ ᱪᱟᱞᱟᱜᱼᱟᱭ ᱠᱷᱟᱱ ᱢᱤᱫ ᱫᱤᱱ ᱵᱟᱹᱦᱩ ᱠᱩᱲᱤ ᱞᱩᱥᱠᱤ ᱟᱹᱲᱤᱥ ᱵᱮᱡᱟᱨ ᱛᱮ ᱜᱷᱮᱸᱴ ᱢᱚᱴ ᱟᱛᱮ ᱦᱟᱱᱦᱟᱨ ᱦᱚᱧᱦᱟᱨ ᱴᱷᱮᱱᱮ ᱦᱩᱲᱵᱤ ᱠᱮᱫᱟ᱾ ᱟᱭᱳ ᱵᱟᱵᱟ ᱚᱲᱟᱜ ᱛᱮᱭ ᱪᱟᱞᱟᱜᱼᱟ᱾ ᱟᱨ ᱪᱟᱞᱟᱣ ᱦᱚᱸᱭ ᱪᱟᱞᱟᱣ ᱮᱱᱟ᱾ ᱱᱚᱛᱮ ᱞᱩᱵᱤᱱ ᱚᱲᱟᱜ ᱨᱩᱣᱟᱹᱲ ᱦᱮᱡ ᱠᱟᱛᱮ ᱵᱟᱹᱦᱩ ᱵᱟᱭ ᱧᱮᱞ ᱧᱟᱢ ᱞᱮᱫᱮ ᱠᱷᱟᱱ ᱨᱟᱹᱜᱤ ᱟᱹᱲᱤᱥ ᱛᱮ ᱵᱮᱡᱟᱨ ᱮᱱᱟᱭ᱾ ᱢᱚᱱᱮ ᱠᱮᱫᱟᱭ ᱡᱟᱹᱱᱤᱡ ᱠᱷᱟᱱ ᱚᱠᱚᱭ ᱥᱟᱶ ᱪᱚ ᱥᱟᱹᱜᱟᱹᱭ ᱢᱮᱱᱟᱜ ᱛᱟᱭᱟ᱾ ᱮᱱᱛᱮ ᱨᱮᱦᱚᱸ ᱮᱸᱜᱟᱛ ᱟᱯᱟᱛᱟᱜ ᱠᱟᱛᱷᱟ ᱞᱮᱠᱟᱛᱮ ᱯᱤᱪᱷᱟᱹ ᱫᱚᱭ ᱪᱟᱞᱟᱣ ᱮᱱᱟ᱾ ᱞᱩᱥᱠᱤ ᱦᱚᱸ ᱟᱭᱢᱟ ᱠᱟᱛᱷᱟ ᱜᱮ ᱜᱮᱢᱮᱨ ᱤᱫᱤ ᱠᱟᱛᱮ ᱮᱸᱜᱟᱛ ᱟᱯᱟᱛ ᱚᱲᱟᱜ ᱨᱮᱜᱮ ᱦᱚᱭᱛᱳᱭ ᱯᱟᱲᱦᱟᱣ ᱟᱠᱟᱫᱟ᱾ ᱚᱱᱟᱛᱮ ᱵᱟᱠᱚ ᱠᱳᱞ ᱞᱮᱫᱮᱭᱟ᱾ ᱵᱟᱫᱟᱞ ᱛᱮ ᱟᱭᱢᱟ ᱠᱟᱛᱷᱟ ᱠᱚ ᱟᱸᱡᱚᱢ ᱟᱫᱮᱭᱟ᱾ ᱟᱛᱳ ᱢᱟᱹᱡᱷᱤ ᱢᱚᱬᱮ ᱦᱚᱲ ᱟᱛᱮ ᱜᱟᱞᱢᱟᱨᱟᱣ ᱵᱤᱪᱟᱹᱨ ᱦᱩᱭᱩᱜᱼᱟ ᱢᱮᱱᱛᱮ ᱠᱚ ᱢᱮᱛᱟ ᱫᱮᱭᱟ᱾ ᱠᱟᱛᱷᱟ ᱠᱚ ᱟᱸᱡᱚᱢ ᱠᱟᱛᱮ ᱨᱩᱣᱟᱹᱲ ᱱᱟᱯᱚᱲ ᱮᱱᱟᱭ᱾ ᱢᱟᱹᱡᱷᱤ ᱢᱟᱯᱟᱡᱷᱤ ᱟᱛᱮ ᱫᱩᱲᱩᱵ ᱵᱤᱪᱟᱹᱨ ᱨᱮ ᱟᱭᱢᱟ ᱠᱟᱛᱷᱟ ᱩᱰᱩᱠ ᱮᱱᱟ᱾ ᱥᱚᱜ ᱥᱮᱴᱮᱡ ᱦᱚᱸᱠᱚ ᱥᱚᱜ ᱥᱮᱴᱮᱡ ᱠᱮᱫᱟ᱾ ᱠᱟᱛᱷᱟ ᱠᱚ ᱪᱷᱟᱸᱫᱟ ᱤᱫᱤᱭᱮᱱᱟ᱾ ᱜᱟᱹᱴ ᱫᱚ ᱵᱟᱝ ᱞᱟᱲᱟ ᱞᱮᱱᱟ᱾ ᱢᱤᱫ ᱠᱟᱹᱠᱤᱱ ᱞᱟᱹᱜᱤᱫ ᱛᱮ ᱫᱷᱟᱣ ᱫᱷᱟᱣ ᱠᱚ ᱫᱩᱲᱩᱵ ᱠᱟᱛᱮ ᱵᱤᱪᱟᱹᱨ ᱟᱪᱟᱨ ᱟᱠᱟᱫᱟ ᱠᱚ, ᱢᱮᱱᱠᱷᱟᱱ ᱥᱟᱹᱜᱟᱹᱭ ᱫᱚ ᱵᱟᱝ ᱡᱚᱲᱟᱣ ᱨᱩᱣᱟᱹᱲ ᱞᱮᱱ ᱜᱮᱭᱟ᱾ ᱠᱟᱛᱷᱟ ᱜᱮ ᱵᱟᱝ ᱜᱟᱯᱟᱱ ᱠᱟᱱ ᱛᱟᱹᱠᱤᱱᱟ᱾ ᱛᱟᱦᱞᱮ ᱱᱚᱣᱟ ᱨᱮᱱᱟᱜ ᱥᱚᱢᱟᱫᱷᱟᱱ ᱫᱚ ᱵᱟᱯᱟᱠ ᱜᱮ᱾ ᱵᱟᱱᱟᱨ ᱯᱟᱦᱴᱟ ᱨᱮᱱ ᱢᱟᱹᱡᱷᱤ ᱢᱚᱬᱮ ᱦᱚᱲ ᱥᱟᱶᱛᱮ ᱜᱩᱱᱤ ᱜᱩᱨᱤᱵ ᱡᱷᱚᱛᱚ ᱠᱚᱜᱮ ᱠᱚ ᱜᱚᱴᱟ ᱠᱮᱫᱟ, ᱥᱟᱶᱛᱟ ᱟᱹᱨᱤ ᱞᱮᱠᱟᱛᱮ ᱥᱟᱠᱟᱢ ᱚᱲᱮᱡ ᱛᱟᱞᱟᱛᱮ ᱵᱟᱯᱟᱠ ᱠᱟᱹᱠᱤᱱ ᱦᱩᱭᱩᱜᱼᱟ᱾ ᱜᱚᱴᱟᱭᱮᱱᱟ ᱥᱟᱠᱟᱢ ᱚᱲᱮᱡ ᱦᱩᱭᱩᱜᱼᱟ᱾ ᱴᱷᱟᱶ ᱫᱚ ᱵᱮᱛᱠᱩᱸᱫᱽᱨᱤ ᱰᱟᱹᱦᱤ, ᱵᱟᱲᱮ ᱵᱩᱴᱟᱹ, ᱱᱮᱰᱟ ᱢᱟᱦᱟ 25ᱥᱮ ᱪᱟᱹᱛ, ᱥᱤᱸᱜᱮ ᱢᱟᱦᱟ᱾ ᱵᱤᱱᱟᱹ ᱱᱮᱰᱟ ᱛᱮᱜᱮ ᱚᱠᱟ ᱞᱮᱠᱟ ᱨᱮᱪᱚ ᱠᱟᱛᱷᱟ ᱯᱟᱥᱱᱟᱣ ᱮᱱᱟ᱾ ᱱᱮᱰᱟ ᱢᱟᱦᱟ ᱨᱮ ᱟᱹᱰᱤ ᱥᱟᱸᱜᱮ ᱦᱚᱲ ᱠᱚ ᱡᱟᱣᱨᱟᱭᱮᱱᱟ᱾ ᱪᱮᱝᱲᱟ ᱠᱚᱲᱟ ᱜᱮ ᱵᱮᱥᱤ ᱫᱚ᱾ ᱵᱟᱱᱟᱨ ᱯᱟᱦᱴᱟ ᱨᱮᱱ ᱢᱟᱹᱡᱷᱤ ᱵᱟᱵᱟ ᱥᱟᱶᱛᱮ ᱢᱚᱬᱮ ᱵᱟᱵᱟ ᱜᱩᱱᱤ ᱜᱩᱨᱤᱵ ᱵᱟᱹᱦᱩ ᱡᱟᱶᱟᱭ ᱥᱟᱶᱛᱮ ᱠᱟᱛᱮ ᱠᱚ ᱥᱮᱴᱮᱨ ᱮᱱᱟ᱾ ᱥᱟᱠᱟᱢ ᱚᱲᱮᱡ ᱠᱟᱹᱢᱤ ᱦᱚᱨᱟ ᱮᱦᱚᱵ ᱛᱮᱜᱮ ᱛᱤᱠᱤᱱ ᱜᱚᱫ ᱮᱱᱟ᱾ ᱥᱟᱶᱛᱟ ᱨᱮ ᱱᱚᱝᱠᱟᱱ ᱠᱟᱹᱢᱤ ᱫᱚ ᱠᱷᱩᱵ ᱠᱚᱢ ᱜᱮ ᱧᱮᱞᱚᱜᱼᱟ᱾ ᱢᱟᱹᱡᱷᱤ ᱵᱟᱵᱟ ᱡᱚᱦᱟᱨ ᱠᱟᱛᱮ ᱠᱤᱱ ᱱᱮᱦᱚᱨ ᱮᱱᱟ, ᱛᱷᱤᱨᱚᱜ ᱛᱟᱵᱚᱱ ᱯᱮ, ᱥᱟᱱᱟᱢ ᱠᱚᱜᱮ ᱱᱚᱣᱟ ᱠᱟᱹᱢᱤ ᱥᱤᱜᱤᱞ ᱞᱟᱹᱜᱤᱫ ᱜᱚᱲᱚᱭ ᱛᱟᱵᱚᱱ ᱯᱮ᱾ ᱠᱟᱹᱢᱤ ᱦᱚᱨᱟ ᱮᱛᱚᱦᱚᱵ ᱞᱟᱦᱟᱨᱮ ᱢᱩᱪᱟᱹᱫ ᱠᱩᱠᱞᱤ ᱞᱮᱠᱟᱛᱮ ᱠᱩᱞᱤ ᱫᱚᱦᱲᱟ ᱠᱮᱫ ᱠᱤᱱᱟ ᱠᱚ, ᱢᱚᱛᱟᱢᱚᱛ ᱪᱮᱫ ᱛᱟᱵᱤᱱ? ᱵᱟᱱᱟ ᱦᱚᱲ ᱜᱮ ᱢᱤᱫ ᱥᱤᱨᱡᱤ ᱵᱟᱯᱟᱠ ᱜᱮᱠᱤᱱ ᱠᱷᱚᱡᱽ ᱠᱮᱫᱟ᱾ ᱡᱟᱶᱟᱭ ᱠᱚᱲᱟ ᱞᱩᱵᱤᱱ, ᱵᱟᱹᱦᱩ ᱠᱩᱲᱤ ᱞᱩᱥᱠᱤ ᱥᱟᱢᱟᱝ ᱫᱟᱯᱨᱟᱢ ᱠᱚ ᱫᱩᱲᱩᱵ ᱠᱮᱫ ᱠᱤᱱᱟ᱾ ᱱᱟᱭᱠᱮ ᱥᱩᱱᱩᱢ ᱥᱤᱸᱫᱩᱨ ᱟᱬᱜᱚ ᱠᱮᱫᱟ᱾ ᱢᱟᱹᱡᱷᱤ ᱵᱟᱵᱟ ᱞᱟᱹᱭ ᱞᱮᱠᱟᱛᱮ ᱡᱟᱶᱟᱭ ᱠᱚᱲᱟ ᱵᱟᱹᱦᱩ ᱠᱩᱲᱤᱭᱟᱜ ᱢᱚᱞᱚᱝ ᱦᱚᱨᱟᱥᱤ ᱥᱤᱸᱫᱩᱨᱮ ᱢᱩᱪᱷᱟᱹᱣ ᱠᱮᱫ ᱛᱟᱭᱟ ᱫᱟᱜ ᱛᱮ ᱟᱹᱨᱩᱵ ᱠᱟᱛᱮ᱾ ᱵᱟᱯᱞᱟ ᱨᱮ ᱦᱚᱨᱚᱜ ᱟᱫᱮ ᱛᱟᱦᱮᱸᱱ ᱢᱮᱲᱦᱮᱫ ᱥᱟᱠᱚᱢ ᱪᱩᱲᱤ ᱠᱚᱭ ᱛᱩᱫ ᱦᱟᱛᱟᱣ ᱨᱩᱣᱟᱹᱲ ᱠᱮᱫ ᱛᱟᱭᱟ᱾ ᱛᱤᱸᱜᱩ ᱠᱮᱫ ᱠᱤᱱᱟ ᱠᱚ ᱢᱤᱫᱴᱟᱝ ᱥᱟᱨᱡᱚᱢ ᱥᱟᱠᱟᱢ ᱛᱟᱞᱟ ᱥᱤᱨᱟᱹ ᱵᱚᱨᱟᱵᱚᱨ ᱵᱟᱱᱟ ᱦᱚᱲ ᱢᱤᱢᱤᱫ ᱯᱟᱦᱴᱟ ᱥᱟᱵ ᱠᱟᱛᱮ ᱠᱤᱱ ᱪᱤᱨᱟᱹ ᱦᱟᱹᱴᱤᱧ ᱮᱱᱟ᱾ ᱢᱟᱹᱡᱷᱤ ᱵᱟᱵᱟ ᱠᱤᱱ ᱨᱚᱲ ᱥᱚᱫᱚᱨ ᱠᱮᱫᱟ ᱡᱮ ᱛᱮᱦᱮᱧ ᱥᱟᱶᱛᱟ ᱟᱹᱨᱤ ᱞᱮᱠᱟᱛᱮ ᱥᱟᱠᱟᱢ ᱚᱲᱮᱡ ᱛᱟᱞᱟᱛᱮ ᱵᱟᱯᱟᱜ ᱦᱩᱭᱮᱱᱟ᱾ ᱛᱮᱦᱮᱧ ᱠᱷᱚᱱ ᱚᱠᱚᱭ ᱦᱚᱸ ᱚᱠᱚᱭ ᱪᱮᱛᱟᱱ ᱨᱮ ᱡᱟᱹᱨᱤ ᱵᱟᱝ ᱛᱟᱦᱮᱱ ᱛᱟᱵᱤᱱᱟ᱾ ᱥᱟᱢᱟᱝ ᱨᱮ ᱫᱚᱦᱚ ᱟᱠᱟᱱ ᱞᱚᱴᱟ ᱫᱟᱜ ᱠᱚᱞᱥᱟ ᱫᱩᱲᱩᱡ ᱠᱟᱛᱮ ᱢᱤᱫ ᱢᱚᱦᱰᱟ ᱡᱮ ᱡᱟᱨ ᱚᱲᱟᱜ ᱛᱮ ᱨᱩᱣᱟᱹᱲ ᱪᱟᱞᱟᱜ ᱵᱤᱱ ᱠᱚ ᱢᱮᱱ ᱠᱮᱫᱟ᱾ ᱚᱠᱚᱭ ᱪᱚ ᱜᱟᱫᱮᱞ ᱠᱷᱚᱱᱮ ᱨᱚᱲ ᱥᱟᱰᱮ ᱠᱮᱫᱟ, ᱭᱟ, ᱱᱩᱠᱤᱱ ᱫᱚ ᱢᱟᱛᱠᱚᱢ ᱵᱩᱴᱟᱹ ᱵᱟᱠᱷᱮᱲ ᱠᱟᱛᱷᱟ ᱫᱚ ᱵᱟᱹᱠᱤᱱ ᱢᱟᱱᱟᱣ ᱵᱟᱛᱟᱣ ᱞᱮᱫ ᱛᱟᱦᱮᱱᱟ ᱡᱟᱹᱱᱤᱡ᱾ ᱥᱟᱱᱟᱢ ᱠᱚᱜᱮ ᱠᱚ ᱟᱸᱡᱚᱢ ᱠᱮᱫᱟ᱾ ᱚᱠᱚᱭ ᱫᱚᱠᱚ ᱞᱟᱸᱫᱟ ᱠᱮᱫᱟ, ᱚᱠᱚᱭ ᱫᱚᱠᱚ ᱜᱩᱦᱩᱲ ᱜᱩᱦᱩᱲᱮᱱ᱾ ᱞᱩᱵᱤᱱ ᱟᱨ ᱞᱩᱥᱠᱤ ᱦᱚᱸ ᱟᱸᱡᱚᱢ ᱫᱚᱠᱤᱱ ᱟᱸᱡᱚᱢ ᱛᱤᱭᱳᱜ ᱞᱮᱫ ᱜᱮᱭᱟ ᱯᱟᱞᱮᱱ᱾ ᱥᱮᱴᱮᱨ ᱟᱠᱟᱱ ᱥᱟᱱᱟᱢ ᱠᱚ ᱥᱟᱢᱟᱝ ᱨᱮᱜᱮ ᱵᱟᱱᱟ ᱦᱚᱲ ᱞᱚᱴᱟ ᱫᱟᱜ ᱠᱚᱞᱥᱟ ᱫᱩᱲᱩᱡ ᱠᱟᱛᱮ ᱡᱮ ᱡᱟᱦᱟᱨ ᱢᱤᱫ ᱢᱚᱦᱰᱟ ᱟᱯᱟᱱ ᱟᱹᱯᱤᱱ ᱠᱤᱱ ᱢᱚᱦᱰᱟᱭᱮᱱᱟ᱾ ᱚᱲᱟᱜ ᱥᱮᱱᱚᱜ ᱦᱚᱨᱛᱮ ᱡᱟᱣᱨᱟ ᱞᱮᱱ ᱦᱚᱲ ᱚᱠᱚᱭ ᱚᱠᱟ ᱞᱮᱠᱟ ᱡᱮ ᱡᱟᱨ ᱨᱚᱲ ᱨᱚᱲ ᱛᱮᱠᱚ ᱪᱟᱞᱟᱣ ᱮᱱᱟ᱾ ᱵᱟᱲᱮ ᱵᱩᱴᱟᱹ ᱦᱚᱸ ᱟᱫᱚ ᱱᱤᱥᱩᱱ ᱮᱱᱟ᱾ ᱚᱲᱟᱜ ᱥᱮᱴᱮᱨ ᱛᱮᱜᱮ ᱧᱩᱛ ᱜᱚᱫ ᱮᱱᱟ᱾ ᱯᱟᱨᱚᱢᱮᱱ ᱜᱷᱚᱴᱚᱱᱟ ᱨᱮᱱᱟᱜ ᱠᱟᱛᱷᱟ ᱯᱟᱞᱮᱱ ᱠᱤᱱ ᱩᱭᱦᱟᱹᱨᱮᱫ ᱜᱮᱭᱟ, ᱪᱮᱫ ᱨᱮ ᱪᱤᱠᱟᱹᱭᱮᱱᱟ? ᱦᱚᱭᱛᱚ ᱢᱟᱹᱡᱷᱤ ᱥᱟᱶᱛᱮ ᱢᱚᱬᱮ ᱵᱟᱵᱟ ᱠᱚᱣᱟᱜ ᱢᱟᱛᱠᱚᱢ ᱵᱩᱴᱟᱹ ᱵᱟᱠᱷᱮᱲ ᱠᱟᱛᱷᱟ ᱡᱚᱛᱷᱟᱛ ᱞᱮᱠᱟᱛᱮ ᱵᱟᱹᱠᱤᱱ ᱢᱟᱱᱟᱣ ᱵᱟᱛᱟᱣ ᱞᱮᱫ ᱛᱮ ᱱᱚᱝᱠᱟ ᱫᱚ ᱦᱩᱭᱮᱱ᱾ ᱫᱚᱥᱟᱨ ᱦᱤᱞᱳᱜ ᱥᱮᱛᱟᱜ ᱨᱮ ᱵᱮᱨᱮᱫ ᱠᱟᱛᱮ ᱱᱟᱣᱟ ᱜᱮ ᱵᱮᱲᱟ ᱨᱟᱠᱟᱵ ᱠᱤᱱ ᱧᱮᱞ ᱠᱮᱫᱮᱭᱟ᱾ ᱰᱟᱦᱟᱨ ᱛᱟᱲᱟᱢ ᱦᱚᱸ ᱡᱮ ᱡᱟᱦᱟᱨ ᱱᱟᱣᱟᱭᱮᱱ ᱛᱟᱹᱠᱤᱱᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱ ᱛᱤᱧᱟ᱾ ᱢᱟ ᱥᱟᱱᱟᱢ ᱠᱚᱜᱮ ᱫᱚᱦᱲᱟ ᱛᱮ ᱡᱚᱦᱟᱨ, ᱡᱚᱦᱟᱨ ᱜᱮ᱾ ᱢᱟᱱᱚᱛᱟᱱ ᱱᱤᱨᱚᱧᱡᱚᱱ ᱠᱤᱥᱠᱩ ᱜᱚᱢᱠᱮ, ᱟᱹᱰᱤ ᱱᱟᱯᱟᱭ ᱢᱤᱫᱴᱟᱝ ᱠᱟᱹᱦᱱᱤ ᱥᱚᱫᱚᱨᱟᱫ ᱵᱚᱱᱟ᱾ ᱢᱚᱛᱚ ᱢᱩᱞᱩᱠ ᱥᱟᱶᱦᱮᱫ ᱢᱟᱦᱟᱸᱰᱮ ᱯᱟᱦᱴᱟ ᱠᱷᱚᱱ ᱟᱭᱢᱟ ᱥᱟᱨᱦᱟᱣ᱾ ᱱᱚᱣᱟ ᱠᱟᱹᱦᱱᱤ ᱛᱟᱞᱟᱛᱮ ᱟᱵᱚ ᱵᱚᱱ ᱟᱸᱡᱚᱢ ᱠᱮᱫᱟ ᱱᱚᱵᱤᱱ ᱞᱩᱥᱠᱤᱭᱟᱜ ᱥᱩᱞᱩᱠ ᱜᱷᱟᱨᱚᱸᱡᱽ ᱮᱛᱚᱦᱚᱵ ᱨᱮᱜᱮ ᱚᱠᱟ ᱞᱮᱠᱟ ᱪᱷᱤᱱ ᱪᱷᱟᱹᱛᱩᱨ ᱮᱱᱟ᱾ ᱟᱹᱰᱤ ᱱᱟᱯᱟᱭ ᱢᱤᱫᱴᱟᱝ ᱠᱟᱹᱦᱱᱤ ᱟᱸᱡᱚᱢᱟᱜ ᱵᱚᱱᱟ ᱜᱚᱢᱠᱮ᱾ ᱮᱱ ᱨᱮᱦᱚᱸ ᱟᱸᱥ ᱛᱟᱦᱮᱸᱭᱮᱱᱟ, ᱞᱩᱵᱤᱱ ᱟᱨ ᱞᱩᱥᱠᱤ ᱡᱩᱫᱤ ᱱᱟᱯᱟᱭ ᱜᱷᱟᱨᱚᱸᱡᱽ ᱛᱮᱠᱤᱱ ᱛᱟᱦᱮᱸ ᱠᱚᱜᱼᱟ, ᱡᱟᱹᱱᱤᱡ ᱪᱚ ᱟᱨᱦᱚᱸ ᱱᱟᱯᱟᱭ ᱵᱩᱡᱽ ᱠᱚᱜᱼᱟ᱾ ᱡᱟᱭᱦᱳᱠ, ᱱᱤᱝᱠᱟᱹ ᱜᱮ ᱢᱤᱫᱴᱟᱝ ᱟᱸᱥ ᱛᱟᱦᱮᱸᱭᱮᱱᱟ ᱱᱚᱣᱟ ᱠᱟᱹᱦᱱᱤ ᱪᱮᱛᱟᱱ ᱨᱮ᱾ ᱡᱟᱭᱦᱳᱠ, ᱟᱨ ᱢᱤᱫ ᱫᱷᱟᱣ ᱛᱮ ᱢᱟᱱᱚᱛᱟᱱ ᱜᱚᱢᱠᱮ ᱱᱤᱨᱚᱧᱡᱚᱱ ᱠᱤᱥᱠᱩ ᱡᱚᱦᱟᱨᱤᱧ ᱪᱟᱞᱟᱢ ᱠᱟᱱᱟ᱾ ᱱᱤᱛᱚᱜ ᱫᱚ ᱠᱚᱵᱤᱜᱩᱨᱩ ᱨᱚᱵᱤᱱᱫᱨᱚᱱᱟᱛᱷ ᱴᱷᱟᱠᱩᱨᱟᱜ ᱠᱟᱛᱷᱟ ᱞᱮᱠᱟᱛᱮ, ᱚᱠᱛᱚ ᱫᱚ ᱱᱟᱹᱭ ᱜᱟᱰᱟ᱾ ᱚᱱᱟᱛᱮ ᱱᱤᱛᱚᱜ ᱫᱚ ᱟᱨᱦᱚᱸ ᱢᱟᱱᱚᱛᱟᱱ ᱫᱟᱥᱨᱚᱛᱷᱤ ᱢᱩᱨᱢᱩ ᱜᱚᱢᱠᱮ, ᱟᱹᱵᱤᱱ ᱡᱟᱦᱟᱸ ᱞᱮᱠᱟ ᱮᱱᱟᱝ ᱟᱠᱷᱲᱟ ᱵᱤᱱ ᱪᱟᱞᱟᱣ ᱠᱮᱫᱟ, ᱟᱨᱦᱚᱸ ᱪᱟᱞᱟᱣ ᱵᱤᱱ᱾ ᱟᱨ ᱟᱹᱵᱤᱱ ᱜᱮ ᱟᱫᱚ ᱫᱟᱥᱨᱚᱛᱷᱤ ᱜᱚᱢᱠᱮ᱾ ᱜᱚᱢᱠᱮ, ᱚᱠᱚᱭ ᱠᱚᱪᱚ ᱚᱱᱠᱟ ᱟᱱᱢᱤᱭᱩᱴ ᱨᱮ ᱢᱮᱱᱟᱜ ᱠᱚᱣᱟ, ᱡᱟᱨ ᱡᱚᱱᱱᱚ ᱟᱸᱡᱚᱢ ᱨᱮ ᱠᱷᱩᱵ ᱜᱚᱱᱰᱚᱜᱳᱞᱚᱜ ᱠᱟᱱᱟ, ᱵᱟᱝ ᱟᱸᱡᱚᱢᱚᱜ ᱠᱟᱱᱟ, ᱟᱹᱭᱠᱟᱹᱜ ᱠᱟᱱᱟ, ᱤᱠᱳᱜ ᱠᱟᱱᱟ, ᱤᱠᱳᱜ ᱠᱟᱱᱟ᱾ ᱟᱪᱪᱷᱟ᱾ ᱚᱠᱚᱭ ᱠᱚᱪᱚ ᱢᱟᱭᱠᱨᱳᱯᱷᱳᱱ ᱠᱚ ᱚᱱ ᱟᱠᱟᱫ ᱛᱟᱠᱚᱣᱟ᱾ ᱢᱟᱭᱠᱨᱳᱯᱷᱳᱱ ᱠᱟᱹᱡ ᱚᱯᱷ ᱛᱟᱵᱚᱱ ᱯᱮ, ᱢᱟᱭᱠᱨᱳᱯᱷᱳᱱ ᱠᱟᱹᱡ ᱚᱯᱷ ᱛᱟᱵᱚᱱ ᱯᱮ, ᱛᱟᱦᱚᱞᱮ ᱠᱷᱟᱱ ᱟᱠᱷᱲᱟ ᱪᱟᱞᱟᱣ ᱱᱟᱯᱟᱭ ᱛᱮ ᱪᱟᱞᱟᱜ ᱛᱟᱵᱚᱱᱟ᱾ ᱟᱪᱪᱷᱟ, ᱱᱤᱛᱚᱜ ᱫᱚ ᱟᱠᱷᱲᱟ ᱪᱟᱪᱞᱟᱣ ᱞᱟᱹᱜᱤᱫ ᱟᱨ ᱢᱤᱫᱴᱮᱱ ᱦᱚᱦᱚᱣᱟᱭ ᱠᱟᱱᱟ ᱢᱟᱱᱚᱛᱟᱱ ᱫᱟᱥᱨᱚᱛᱷᱤ ᱢᱟᱹᱡᱷᱤ ᱜᱚᱢᱠᱮ᱾ ᱫᱟᱥᱨᱚᱛᱷᱤ ᱢᱟᱹᱡᱷᱤ ᱜᱚᱢᱠᱮ, ᱢᱟ ᱜᱚᱢᱠᱮ, ᱟᱢ ᱱᱚᱣᱟ ᱟᱠᱷᱲᱟ ᱪᱟᱞᱟᱣ ᱛᱟᱵᱚᱱ ᱢᱮ᱾ ᱫᱟᱥᱨᱚᱛᱷᱤ ᱢᱟᱹᱡᱷᱤ ᱜᱚᱢᱠᱮ᱾ ᱟᱹᱰᱤ ᱟᱹᱰᱤ ᱥᱟᱨᱦᱟᱣ ᱢᱟᱱᱚᱛᱟᱱ ᱡᱤᱵᱚᱱ ᱠᱨᱤᱥᱱᱚ ᱥᱚᱨᱮᱱ ᱜᱚᱢᱠᱮ, ᱟᱹᱰᱤ ᱱᱟᱯᱟᱭ ᱟᱠᱷᱲᱟᱭ ᱪᱟᱞᱟᱣ ᱟᱹᱜᱩ ᱠᱮᱫ ᱛᱟᱵᱚᱱᱟ ᱱᱩᱱ ᱜᱷᱟᱹᱲᱤᱡ᱾ ᱠᱟᱹᱦᱱᱤ ᱵᱚᱱ ᱟᱸᱡᱚᱢ ᱠᱮᱫᱟ, ᱚᱱᱚᱬᱦᱮ ᱵᱚᱱ ᱟᱸᱡᱚᱢ ᱠᱮᱫᱟ, ᱥᱮᱨᱮᱧ ᱦᱚᱸᱵᱚᱱ ᱟᱸᱡᱚᱢ ᱟᱠᱟᱫᱟ᱾ ᱱᱤᱛᱚᱜ ᱫᱚ ᱞᱟᱸᱫᱟ ᱦᱟᱹᱴᱤᱧ ᱵᱚᱱ ᱟᱸᱡᱚᱢᱟ, ᱠᱟᱹᱴᱤᱡ ᱵᱚᱱ ᱨᱟᱹᱥᱠᱟᱹᱭᱟ᱾ ᱞᱟᱸᱫᱟ ᱦᱟᱹᱴᱤᱧ ᱫᱚᱭ ᱟᱸᱡᱚᱢ ᱟᱵᱚᱱᱟ ᱢᱟᱱᱚᱛᱟᱱ ᱢᱚᱦᱮᱱᱫᱨᱚᱱᱟᱛᱷ ᱥᱚᱨᱮᱱ᱾ ᱱᱩᱭ ᱦᱚᱸ ᱢᱤᱫ ᱚᱱᱚᱞᱤᱭᱟᱹ ᱠᱟᱱ ᱛᱟᱵᱚᱱᱟᱭ, ᱱᱟᱱᱟ ᱦᱩᱱᱟᱹᱨ ᱚᱞ ᱵᱤᱞ ᱢᱮᱱᱟᱜ ᱛᱟᱭᱟ᱾ ᱢᱚᱦᱮᱱᱫᱨᱚᱱᱟᱛᱷ ᱥᱚᱨᱮᱱ ᱜᱚᱢᱠᱮ ᱴᱷᱮᱱ ᱠᱷᱚᱱ ᱞᱟᱸᱫᱟ ᱦᱟᱹᱴᱤᱧ ᱵᱚᱱ ᱟᱸᱡᱚᱢᱟ᱾ ᱢᱚᱦᱮᱱᱫᱨᱚᱱᱟᱛᱷ ᱥᱚᱨᱮᱱ ᱜᱚᱢᱠᱮ, ᱫᱮᱞᱟ ᱟᱢ ᱥᱠᱨᱤᱱ ᱨᱮ ᱦᱤᱡᱩᱜ ᱛᱟᱵᱚᱱ ᱢᱮ ᱟᱨ ᱛᱮᱦᱮᱧᱟᱜ ᱟᱠᱷᱲᱟ ᱨᱟᱹᱥᱠᱟᱹ ᱛᱮ ᱞᱟᱸᱫᱟ ᱛᱮ ᱟᱸᱫᱳᱲ ᱛᱟᱵᱚᱱ ᱢᱮ᱾ ᱜᱚᱢᱠᱮ ᱢᱚᱦᱮᱱᱫᱨᱚ ᱵᱟᱹᱵᱩ ᱡᱟᱹᱱᱤᱡ ᱵᱟᱭ ᱵᱚᱞᱚ ᱟᱠᱟᱱᱟ, ᱩᱛᱛᱚᱨ ᱫᱟ ᱡᱟᱹᱱᱤᱡ ᱠᱚ ᱦᱚᱦᱚ ᱠᱤᱱ ᱢᱟ ᱟᱨᱠᱤ, ᱥᱚᱢᱵᱷᱚᱵᱚᱛᱚ ᱵᱟᱹᱱᱩᱜ ᱮᱭᱟ, ᱵᱟᱹᱧ ᱧᱮᱞᱮ ᱠᱟᱱᱟ ᱥᱠᱨᱤᱱ ᱤᱭᱟᱹ ᱨᱮ᱾ ᱦᱮᱸ, ᱟᱫᱚ ᱩᱛᱛᱚᱨ ᱟᱨ ᱡᱟᱱᱚᱠᱤ᱾ ᱟᱪᱪᱷᱟ, ᱴᱷᱤᱠ ᱜᱮᱭᱟ᱾ ᱢᱚᱦᱮᱱᱫᱨᱚ ᱵᱟᱹᱵᱩ ᱵᱟᱹᱱᱩᱭᱟ, ᱟᱵᱚᱣᱟᱜ ᱞᱤᱥᱴ ᱨᱮᱭ ᱛᱟᱦᱮᱸ ᱠᱟᱱᱟ, ᱢᱮᱱᱠᱷᱟᱱ ᱵᱟᱭ ᱵᱚᱞᱚ ᱫᱟᱲᱮ ᱠᱟᱫᱟ᱾ ᱦᱚᱭᱛᱳ ᱠᱟᱹᱴᱤᱡ ᱯᱨᱚᱵᱞᱮᱢ ᱨᱮ ᱢᱮᱱᱟᱭᱟ᱾ ᱟᱫᱚ ᱱᱤᱛᱚᱜ ᱫᱚ ᱟᱸᱡᱚᱢ ᱢᱟᱵᱚᱱ ᱟᱵᱚᱣᱟᱜ ᱞᱤᱥᱴ ᱞᱮᱠᱟᱛᱮ ᱡᱟᱱᱚᱠᱤᱱᱟᱛᱷ ᱥᱚᱨᱮᱱ ᱜᱚᱢᱠᱮᱭᱟᱜ᱾ ᱟᱫᱚ ᱱᱚᱰᱮ ᱫᱚ ᱵᱟᱨᱭᱟ ᱜᱮ ᱚᱞ ᱢᱮᱱᱟᱜᱼᱟ, ᱥᱮᱨᱮᱧ ᱟᱨ ᱚᱱᱚᱬᱦᱮ᱾ ᱟᱫᱚ ᱡᱟᱱᱚᱠᱤᱱᱟᱛᱷ ᱥᱚᱨᱮᱱ ᱜᱚᱢᱠᱮ, ᱟᱢ ᱫᱚ ᱚᱠᱟᱴᱟᱜ ᱮᱢ ᱯᱨᱮᱡᱮᱱᱴᱮᱥᱚᱱ ᱛᱟᱵᱚᱱᱟ? ᱫᱮᱞᱟ ᱥᱠᱨᱤᱱ ᱨᱮ ᱦᱤᱡᱩᱜ ᱛᱟᱵᱚᱱ ᱢᱮ᱾ ᱛᱮᱦᱮᱧᱟᱜ ᱱᱚᱣᱟ ᱢᱚᱬᱮ ᱟᱱᱟᱜ ᱢᱚᱛᱚᱵ ᱢᱩᱞᱩᱠ ᱥᱟᱶᱦᱮᱫ ᱢᱟᱰᱮᱨᱟ ᱥᱟᱶᱦᱮᱫ ᱟᱠᱷᱲᱟ ᱨᱮ ᱟᱢᱟᱝ ᱡᱟᱦᱟᱸ ᱥᱮᱨᱮᱧ ᱠᱤᱢᱵᱟ ᱚᱱᱚᱬᱦᱮ, ᱫᱮᱞᱟ ᱥᱚᱫᱚᱨ ᱛᱟᱵᱚᱱ ᱢᱮ, ᱢᱟᱱᱚᱛᱟᱱ ᱡᱟᱱᱚᱠᱤᱱᱟᱛᱷ ᱥᱚᱨᱮᱱ ᱜᱚᱢᱠᱮ᱾ ᱢᱚᱛᱚᱵ ᱢᱩᱞᱩᱠ ᱥᱟᱶᱦᱮᱫ ᱢᱟᱰᱮᱨᱟᱜ ᱢᱚᱬᱮᱭᱟᱱᱟᱜ ᱡᱟᱦᱟᱸ ᱚᱱᱚᱬᱦᱮ ᱯᱟᱲᱦᱟᱣ ᱟᱠᱷᱲᱟ, ᱱᱚᱣᱟ ᱯᱟᱲᱦᱟᱣ ᱟᱠᱷᱲᱟ ᱨᱮ ᱯᱳᱭᱞᱳ ᱛᱮᱜᱮ ᱞᱟᱥᱟᱲᱦᱮᱫ ᱡᱚᱦᱟᱨᱤᱧ ᱪᱟᱞᱟᱭᱟ ᱱᱚᱣᱟ ᱜᱟᱶᱛᱟ ᱨᱤᱱᱤᱡ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ, ᱥᱟᱶ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱠᱚᱣᱟ ᱚᱱᱟ ᱜᱟᱶᱛᱟ ᱨᱮᱱ ᱥᱟᱱᱟᱢ ᱥᱚᱦᱮᱫ ᱥᱚᱦᱮᱫᱤᱭᱟᱹ ᱠᱚ᱾ ᱚᱱᱟ ᱥᱟᱶ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱᱟ ᱢᱟᱱᱚᱛᱟᱱ ᱜᱚᱢᱠᱮ, ᱡᱟᱦᱟᱸ ᱟᱠᱷᱲᱟ ᱠᱤᱱ ᱪᱟᱞᱟᱣ ᱮᱫᱟ ᱫᱟᱥᱚᱨᱚᱛᱷᱤ ᱢᱟᱹᱡᱷᱤ ᱟᱨ ᱡᱤᱵᱚᱱ ᱠᱨᱤᱥᱱᱚ ᱥᱚᱨᱮᱱ ᱜᱚᱢᱠᱮ, ᱱᱩᱠᱤᱱ ᱦᱚᱸ ᱤᱧ ᱯᱟᱦᱴᱟ ᱥᱮᱫ ᱠᱷᱚᱱ ᱞᱟᱥᱟᱲᱦᱮᱫ ᱡᱚᱦᱟᱨ᱾ ᱥᱟᱶ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱠᱚᱣᱟ ᱛᱮᱦᱮᱧ ᱡᱟᱦᱟᱸ ᱱᱚᱣᱟ ᱟᱠᱷᱲᱟ ᱨᱮ ᱥᱮᱨᱮᱧ ᱠᱚ ᱟᱬᱛᱤ ᱠᱮᱫ ᱛᱟᱵᱚᱱᱟ, ᱚᱱᱚᱬᱦᱮ ᱠᱚ ᱟᱬᱛᱤ ᱠᱮᱫ ᱛᱟᱵᱚᱱᱟ, ᱠᱟᱹᱦᱱᱤ ᱠᱚ ᱟᱬᱛᱤ ᱠᱮᱫ ᱛᱟᱵᱚᱱᱟ, ᱟᱨ ᱡᱟᱦᱟᱸᱭ ᱠᱚᱠᱚ ᱧᱮᱞ ᱥᱟᱸᱜᱮᱭᱮᱫᱟ ᱥᱮ ᱱᱚᱣᱟ ᱟᱠᱷᱲᱟ ᱠᱚ ᱥᱟᱹᱠᱷᱤ ᱥᱚᱵᱷᱟᱭᱮᱫᱟ, ᱤᱧ ᱯᱟᱦᱴᱟ ᱥᱮᱫ ᱠᱷᱚᱱ ᱩᱱᱠᱩ ᱦᱚᱸ ᱟᱹᱰᱤ ᱞᱟᱥᱟᱲᱦᱮᱫ ᱡᱚᱦᱟᱨᱤᱧ ᱪᱟᱞ ᱟᱠᱚᱣᱟ᱾ ᱟᱫᱚ ᱜᱚᱢᱠᱮ, ᱤᱧ ᱫᱚ ᱛᱮᱦᱮᱧ ᱫᱚ ᱢᱤᱫᱴᱟᱝ ᱥᱮᱨᱮᱧ ᱜᱮ ᱦᱩᱰᱤᱧ ᱢᱟᱪᱷᱟᱧ ᱟᱬᱛᱤᱭᱟᱵᱚᱱᱟ᱾ ᱥᱟᱱᱟᱢ ᱜᱮᱵᱚᱱ ᱵᱟᱲᱟᱭᱟ, ᱵᱤᱨ ᱵᱩᱨᱩ ᱫᱟᱨᱮ ᱱᱟᱹᱲᱤ, ᱱᱟᱹᱭ ᱱᱟᱞᱟ, ᱜᱟᱰᱟ ᱢᱩᱰᱩ, ᱪᱮᱬᱮ ᱪᱩᱯᱲᱩᱭᱟᱜ ᱡᱤᱭᱚᱱ ᱦᱚᱨᱟ ᱞᱮᱠᱟᱜᱮ ᱟᱵᱚ ᱱᱚᱣᱟ ᱢᱟᱱᱣᱟ ᱡᱤᱭᱚᱱ ᱨᱮᱱᱟᱜ ᱦᱚᱸ ᱢᱤᱫ ᱢᱤᱞ ᱢᱮᱱᱟᱜᱼᱟ᱾ ᱥᱮ ᱚᱱᱠᱟ ᱫᱤᱥᱟᱹ ᱠᱟᱛᱮ ᱜᱮ ᱤᱧ ᱟᱹᱰᱤ ᱦᱩᱰᱤᱧ ᱦᱩᱰᱤᱧ ᱢᱤᱫᱴᱟᱝ ᱥᱮᱨᱮᱧ ᱤᱧ ᱜᱟᱜ ᱜᱟᱵᱟᱱ ᱟᱠᱟᱫᱟ, ᱚᱱᱟᱜᱮ ᱥᱟᱱᱟᱢ ᱠᱚᱴᱷᱮᱱ ᱤᱧ ᱥᱚᱫᱚᱨ ᱮᱫᱟ᱾ ᱢᱟ ᱥᱟᱱᱟᱢ ᱠᱚᱜᱮ ᱟᱨ ᱢᱤᱫ ᱫᱷᱟᱣ ᱡᱚᱦᱟᱨ ᱪᱟᱞ ᱠᱟᱛᱮ ᱱᱚᱣᱟ ᱥᱮᱨᱮᱧ ᱤᱧ ᱟᱬᱛᱤᱭᱟᱵᱚᱱ ᱠᱟᱱᱟ᱾ ᱜᱚᱢᱠᱮ, ᱟᱸᱡᱚᱢᱚᱜ ᱠᱟᱱᱟ ᱛᱚ? ᱦᱮᱸ, ᱟᱸᱡᱚᱢᱚᱜ ᱠᱟᱱᱟ᱾ ᱡᱷᱤᱯᱤᱨ ᱡᱷᱤᱯᱤᱨ ᱫᱟᱜ ᱛᱮᱜᱮ ᱦᱩᱞᱩᱭ ᱦᱩᱞᱩᱭ ᱦᱚᱭ ᱛᱮ᱾